ᱨᱮᱞᱣᱮ ᱥᱴᱮᱥᱚᱱ ᱢᱟ ᱱᱤᱦᱟᱹᱛᱤ ᱯᱮ ᱧᱮᱞ ᱠᱟᱜᱼᱟ ᱨᱤᱞ ᱟᱨ ᱵᱷᱤᱰᱤᱭᱳ ᱨᱮ, ᱴᱨᱮᱱ ᱢᱤᱫᱴᱟᱝ ᱦᱤᱡᱩᱜ ᱠᱟᱱᱟ ᱟᱨ ᱵᱷᱤᱛᱨᱤ ᱛᱮ ᱵᱚᱞᱚᱱ ᱠᱟᱱᱟ᱾ ᱛᱚ ᱱᱚᱣᱟ ᱫᱚ ᱟᱹᱰᱤ ᱤᱱᱴᱟᱨᱮᱥᱴᱤᱝ ᱵᱤᱞᱰᱤᱝ ᱠᱟᱱᱟ᱾ ᱵᱤᱞᱰᱤᱝ ᱵᱷᱤᱛᱤᱨ ᱨᱮ ᱮᱠᱪᱩᱭᱮᱞᱤ ᱴᱨᱮᱱ ᱥᱴᱮᱥᱚᱱ ᱢᱮᱱᱟᱜᱼᱟ, ᱵᱤᱞᱰᱤᱝ ᱛᱟᱞᱟᱛᱮ ᱯᱟᱨᱚᱢᱚᱜ ᱠᱟᱱᱟ, ᱪᱮᱛᱟᱱ ᱨᱮᱦᱚᱸ ᱚᱲᱟᱜ, ᱞᱟᱛᱟᱨ ᱨᱮᱦᱚᱸ ᱚᱲᱟᱜ᱾ ᱛᱚ ᱱᱚᱣᱟ ᱜᱮ ᱱᱟᱜ ᱛᱮᱦᱮᱧ ᱵᱷᱤᱰᱤᱭᱳ ᱨᱮᱵᱚᱱ ᱧᱮᱞᱟ, ᱡᱟᱦᱟᱸ ᱫᱚ ᱮᱠᱪᱩᱭᱮᱞᱤ ᱜᱤᱫᱽᱨᱟᱹ ᱢᱟ ᱵᱟᱝᱟ, ᱟᱹᱰᱤ ᱥᱮᱨᱢᱟ ᱠᱷᱚᱱ ᱤᱧ ᱫᱚ ᱱᱚᱣᱟ ᱧᱮᱞ ᱟᱠᱟᱫ᱾ ᱛᱚ ᱫᱮᱞᱟ ᱵᱚᱱ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ 21 ᱥᱟᱢᱟᱱ᱾ Hi, how are you? How are you? I am good. ଦେଖ ଭାଇ, ମୁଁ ଝିଅଙ୍କ କତିକି ଯାଉନି, ଝିଅ ମୋ କତିକି ଆସୁଛନ୍ତି, ସେଇଥିରେ ବି ପ୍ରୋବ୍ଲେମ୍। ᱮᱠᱪᱩᱭᱮᱞᱤ ᱟᱹᱰᱤ ᱜᱟᱱ ᱦᱚᱲ ᱠᱚ ᱢᱮᱱᱟ, "ᱟᱯᱮ ᱥᱟᱱᱛᱟᱲ ᱛᱮ ᱨᱚᱲ ᱯᱮ, ᱥᱟᱱᱛᱟᱲ ᱛᱮ ᱚᱞᱚᱜ ᱯᱮ, ᱥᱟᱱᱛᱟᱲ ᱛᱮ ᱯᱟᱲᱦᱟᱣ ᱯᱮ, ᱱᱤᱡᱮᱨᱟᱜ ᱢᱟᱛᱨᱩ ᱵᱷᱟᱥᱟ ᱡᱟᱦᱟᱸ ᱢᱮᱱᱟᱜᱼᱟ ᱚᱱᱟ ᱥᱟᱯᱳᱨᱴ ᱯᱮ᱾" ᱪᱮᱫᱟᱜ? ᱟᱨ ᱟᱹᱰᱤ ᱥᱚᱢᱚᱭ ᱨᱮᱯᱮ ᱟᱸᱡᱚᱢ ᱠᱟᱜᱼᱟ, "ᱡᱤᱥᱠᱟ ᱵᱷᱟᱥᱟ ᱢᱟᱦᱟᱱ ᱦᱮ ᱩᱥᱠᱟ ᱫᱮᱥ ᱢᱟᱦᱟᱱ ᱦᱮ᱾" ᱛᱚ ᱚᱱᱟ ᱵᱟᱨᱮ ᱛᱮᱫᱚ ᱱᱟᱦᱟᱜ ᱮᱱᱰ ᱨᱮ ᱱᱟᱦᱟᱜ ᱵᱚᱱ ᱨᱚᱯᱚᱲᱟ᱾ ᱟᱨ ᱟᱹᱰᱤ ᱜᱟᱱ ᱦᱚᱲ ᱚᱱᱟ ᱵᱟᱨᱮ ᱛᱮ ᱱᱟᱦᱟᱜ ᱮᱱᱰ ᱛᱮᱵᱚᱱ ᱨᱚᱯᱚᱲᱟ, ᱮᱱᱰ ᱨᱮ᱾ ᱛᱚ ᱛᱮᱦᱮᱧᱟᱜ ᱵᱷᱤᱰᱤᱭᱳ ᱨᱮᱫᱚ ᱥᱯᱮᱥᱟᱞᱤ ᱟᱵᱚ ᱵᱚᱱ ᱧᱮᱞ ᱞᱟᱹᱜᱤᱫ ᱱᱟᱦᱟᱜ ᱱᱚᱝᱠᱟ ᱢᱤᱫᱴᱟᱝ ᱴᱨᱮᱱ ᱥᱮᱱ ᱠᱟᱛᱮ ᱚᱲᱟᱜ ᱵᱷᱤᱛᱤᱨ ᱨᱮ ᱵᱚᱞᱚᱱᱟ, ᱚᱱᱟ ᱪᱮᱛᱟᱱ ᱨᱮ, ᱚᱱᱟ ᱱᱟᱦᱟᱜ ᱤᱧ ᱫᱮᱠᱷᱟᱣ ᱟᱯᱮᱭᱟ᱾ ᱟᱹᱰᱤ ᱤᱱᱴᱟᱨᱮᱥᱴᱤᱝ ᱴᱨᱮᱱ ᱞᱟᱭᱤᱱ, ᱟᱯᱮ ᱨᱤᱞᱥ ᱭᱟ ᱵᱷᱤᱰᱤᱭᱳ ᱥᱚᱨᱴᱥ ᱠᱚᱨᱮ ᱯᱮ ᱧᱮᱞ ᱠᱟᱜᱼᱟ᱾ ᱛᱚ ᱚᱱᱟ ᱴᱨᱮᱱ ᱞᱟᱭᱤᱱ ᱟᱨ ᱚᱱᱟ ᱴᱨᱮᱱ ᱥᱴᱮᱥᱚᱱ ᱟᱹᱰᱤ ᱤᱱᱴᱟᱨᱮᱥᱴᱤᱝ, ᱟᱨ ᱚᱱᱟ ᱵᱤᱞᱰᱤᱝ ᱛᱟᱞᱟᱛᱮ ᱪᱮᱫ ᱞᱮᱠᱟᱨᱮ ᱥᱮᱱᱚᱜ ᱠᱟᱱᱟ, ᱚᱱᱟ ᱴᱨᱮᱱ ᱨᱮ ᱱᱟᱦᱟᱜ ᱵᱚᱱ ᱫᱩᱲᱩᱵᱼᱟ᱾ ᱛᱚ ᱱᱤᱛᱚᱜ ᱢᱤᱫᱴᱮᱱ ᱤᱱᱴᱟᱨᱮᱥᱴᱤᱝ ᱯᱞᱮᱥ ᱨᱮ ᱤᱧ ᱛᱟᱭᱚᱢ ᱨᱮ ᱢᱤᱱᱟᱹᱧᱟ, ᱧᱮᱞ ᱫᱟᱲᱮᱭᱟᱜ ᱠᱟᱱᱟ ᱯᱮ, ᱤᱧ ᱫᱚ ᱪᱤᱝᱪᱚᱝ ᱥᱤᱴᱤ ᱨᱮ ᱢᱤᱱᱟᱹᱧᱟ, ᱪᱟᱭᱱᱟ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱫᱮᱞᱟ ᱵᱚᱱ ᱵᱷᱤᱰᱤᱭᱳ ᱵᱚᱱ ᱮᱦᱚᱵ᱾ ᱚᱱᱟ ᱡᱟᱭᱜᱟ ᱯᱮ ᱧᱮᱞᱮᱜᱼᱟ, ᱱᱚᱣᱟ ᱱᱟᱦᱟᱜ ᱤᱧ ᱵᱷᱤᱰᱤᱭᱳ ᱮᱱᱰ ᱨᱮ ᱱᱟᱦᱟᱜ ᱤᱧ ᱫᱮᱠᱷᱟᱣ ᱟᱯᱮᱭᱟ᱾ ᱱᱚᱣᱟ ᱧᱤᱫᱟᱹ ᱮᱱᱰ ᱫᱚ ᱵᱟᱝᱟ, ᱛᱮᱦᱮᱧᱟᱜ ᱫᱚ ᱜᱟᱯᱟ ᱢᱮᱭᱟᱝᱟᱜ ᱵᱷᱤᱰᱤᱭᱳ ᱨᱮ ᱧᱤᱫᱟᱹ ᱪᱮᱫ ᱞᱮᱠᱟ ᱧᱮᱞᱚᱜ ᱠᱟᱱᱟ ᱱᱚᱰᱮ᱾ ᱛᱚ ᱛᱮᱦᱮᱧ ᱦᱩᱭᱩᱜ ᱠᱷᱟᱱ ᱛᱮᱦᱮᱧ ᱦᱚᱸ ᱱᱟᱦᱟᱜ ᱤᱧ ᱫᱮᱠᱷᱟᱣ ᱟᱯᱮᱭᱟ᱾ ᱟᱨ ᱱᱚᱰᱮ ᱟᱹᱰᱤ ᱰᱷᱮᱨ ᱴᱩᱨᱤᱥᱴ ᱠᱚᱠᱚ ᱦᱮᱡ ᱟᱠᱟᱱᱟ, ᱧᱮᱞ ᱠᱟᱱᱟ ᱯᱮ, ᱫᱟᱬᱟᱱ ᱠᱟᱱᱟ ᱠᱚ ᱱᱚᱰᱮ᱾ ᱟᱹᱰᱤ ᱱᱟᱯᱟᱭ ᱯᱞᱮᱥ ᱠᱟᱱᱟ ᱟᱨ ᱣᱮᱫᱟᱨ ᱟᱹᱰᱤ ᱠᱚᱢ ᱜᱮ, ᱠᱩᱞ ᱜᱮᱭᱟ᱾ ᱱᱤᱛᱚᱝ ᱤᱧ ᱴᱮᱠᱥᱤ ᱭᱟ ᱢᱮᱴᱨᱳᱧ ᱥᱟᱵᱟ ᱱᱟᱦᱟᱜ, ᱛᱟᱨᱯᱚᱨᱮ ᱱᱟᱦᱟᱜ ᱤᱧ ᱥᱮᱱᱚᱜᱼᱟ᱾ ᱛᱚ ᱟᱨᱟᱣᱩᱱᱰ ᱮᱨᱤᱭᱟ ᱫᱚᱧ ᱫᱮᱠᱷᱟᱣ ᱟᱯᱮᱭᱟ, ᱱᱚᱝᱠᱟ ᱮᱨᱤᱭᱟ ᱨᱮ ᱤᱧᱤᱧ ᱛᱟᱦᱮᱱ ᱠᱟᱱ ᱛᱟᱦᱮᱸᱫ᱾ ᱟᱨ ᱱᱚᱰᱮ ᱣᱮᱫᱟᱨ ᱟᱹᱰᱤ ᱱᱟᱯᱟᱭ ᱜᱮᱭᱟ, ᱠᱩᱞ ᱜᱮᱭᱟ ᱟᱨ ᱠᱞᱟᱣᱰᱤ ᱫᱷᱟᱨᱟ ᱜᱮᱭᱟ᱾ ᱛᱚ ᱟᱹᱰᱤ ᱢᱚᱡᱟ ᱵᱩᱡᱷᱟᱹᱜ ᱠᱟᱱᱟ᱾ ᱤᱵᱷᱤᱱᱤᱝ ᱨᱮᱭᱟᱜ 4 ᱵᱟᱡᱟᱜ ᱠᱟᱱᱟ ᱱᱤᱛᱚᱝ᱾ ᱛᱚ ᱟᱹᱰᱤ ᱰᱷᱮᱨ ᱦᱚᱲ ᱱᱚᱰᱮ ᱴᱩᱨᱤᱥᱴ ᱠᱚ ᱦᱮᱡ ᱟᱠᱟᱱᱟ, ᱰᱚᱢᱮᱥᱴᱤᱠ ᱴᱩᱨᱤᱥᱴ᱾ ᱛᱚ ᱫᱟᱬᱟ ᱵᱟᱲᱟ ᱠᱟᱱᱟ ᱠᱚ᱾ ᱤᱧ ᱫᱚ ᱧᱮᱞ ᱞᱟᱹᱜᱤᱫ ᱱᱚᱰᱮ ᱴᱮᱠᱥᱤᱧ ᱥᱟᱵᱮᱜᱼᱟ ᱥᱮ ᱢᱮᱴᱨᱳᱧ ᱥᱟᱵᱮᱜᱼᱟ, ᱢᱮᱴᱨᱳ ᱥᱟᱵ ᱠᱟᱛᱮᱧ ᱥᱮᱱᱚᱜᱼᱟ ᱚᱱᱟ ᱥᱴᱮᱥᱚᱱ᱾ ᱠᱟᱛᱮᱧ ᱥᱮᱴᱮᱨ ᱟᱠᱟᱱᱟ ᱤᱧ ᱛᱟᱭᱚᱢ ᱨᱮ ᱚᱱᱟ ᱨᱮᱞᱣᱮ ᱥᱴᱮᱥᱚᱱ, ᱡᱟᱦᱟᱸ ᱯᱮ ᱧᱮᱞ ᱫᱟᱲᱮᱭᱟᱜ ᱠᱟᱱᱟ, ᱢᱚᱱᱳ ᱨᱮᱞ ᱠᱚ ᱢᱮᱛᱟᱜᱼᱟ᱾ ᱱᱚᱣᱟ ᱫᱚ ᱢᱮᱴᱨᱳ ᱟᱨ ᱴᱨᱮᱱ ᱫᱚ ᱵᱟᱝ ᱠᱟᱱᱟ, ᱢᱚᱱᱳ ᱨᱮᱞ ᱠᱟᱱᱟ᱾ ᱴᱨᱮᱱ ᱠᱟᱱ ᱜᱮᱭᱟ, ᱵᱟᱴ ᱢᱚᱱᱳ ᱨᱮᱞ, ᱢᱚᱱᱳ ᱨᱮᱞ ᱢᱤᱱᱥ ᱫᱚ ᱱᱚᱣᱟ ᱫᱚ ᱢᱟᱱᱮ ᱪᱟᱠᱟ ᱫᱚ ᱵᱟᱹᱱᱩᱜ ᱟᱹᱱᱤᱡ, ᱵᱷᱮᱜᱟᱨ ᱪᱟᱠᱟ ᱢᱮᱱᱟᱜᱼᱟ᱾ ᱢᱟᱱᱮ ᱱᱚᱝᱠᱟ ᱴᱨᱟᱠ ᱞᱮᱠᱟ ᱫᱚ, ᱢᱟᱱᱮ ᱡᱟᱦᱟᱸ ᱴᱨᱮᱱ ᱞᱟᱭᱤᱱ ᱛᱟᱦᱮᱱᱟ ᱚᱱᱠᱟ ᱫᱚ ᱵᱟᱹᱱᱩᱜ ᱟᱹᱱᱤᱡ᱾ ᱱᱚᱝᱠᱟ ᱢᱤᱫᱴᱟᱝ ᱪᱮᱱᱮᱞ ᱛᱟᱦᱮᱸ ᱠᱚᱜᱼᱟ ᱤᱭᱟᱹ ᱨᱮᱭᱟᱜ, ᱚᱱᱟᱛᱮ ᱥᱮᱱᱚᱜᱼᱟ᱾ ᱵᱷᱮᱜᱟᱨ ᱜᱮᱭᱟ ᱱᱚᱣᱟ ᱫᱚ, ᱥᱤᱝᱜᱮᱞ ᱢᱤᱫᱴᱟᱝ ᱛᱟᱦᱮᱸ ᱠᱚᱜᱼᱟ, ᱚᱱᱟ ᱛᱮᱜᱮ ᱥᱮᱱᱚᱜᱼᱟ᱾ ᱛᱚ ᱢᱚᱱᱳ ᱨᱮᱞ ᱱᱚᱣᱟ ᱫᱚᱠᱚ ᱢᱮᱛᱟᱜᱼᱟ᱾ ᱡᱟᱦᱟᱸ ᱞᱮᱠᱟ ᱟᱵᱚ ᱥᱮᱫ ᱨᱮ ᱴᱨᱮᱱ ᱢᱮᱱᱟᱜᱼᱟ, ᱢᱮᱴᱨᱳ ᱢᱮᱱᱟᱜᱼᱟ, ᱱᱚᱰᱮ ᱫᱚ ᱟᱹᱰᱤ ᱯᱨᱚᱠᱟᱨ ᱢᱚᱱᱳ ᱨᱮᱞ ᱟᱨ ᱵᱩᱞᱮᱴ ᱴᱨᱮᱱ, ᱴᱨᱮᱱ, ᱟᱹᱰᱤ ᱯᱨᱚᱠᱟᱨ ᱪᱟᱭᱱᱟ ᱨᱮᱫᱚ ᱴᱨᱮᱱ ᱥᱮᱱᱚᱜᱼᱟ, ᱢᱮᱴᱨᱳ ᱥᱮᱱᱚᱜᱼᱟ᱾ ᱛᱚ ᱚᱱᱟ ᱵᱷᱤᱛᱤᱨ ᱨᱮ ᱱᱚᱣᱟ ᱢᱤᱫᱴᱟᱝ ᱢᱚᱱᱳ ᱨᱮᱞ ᱠᱟᱱᱟ᱾ ᱟᱨ ᱥᱴᱮᱥᱚᱱ ᱧᱩᱛᱩᱢ ᱫᱚᱧ ᱞᱟᱹᱭ ᱟᱯᱮᱭᱟ, ᱪᱮᱫ? ᱞᱤᱡᱟᱵᱟ ᱥᱴᱮᱥᱚᱱ ᱠᱚ ᱢᱮᱛᱟᱜᱟᱜ ᱠᱟᱱᱟ᱾ ᱛᱚ ᱱᱚᱣᱟ ᱵᱤᱞᱰᱤᱝ ᱫᱚ ᱮᱠᱪᱩᱭᱮᱞᱤ ᱡᱚᱠᱷᱚᱱ ᱵᱮᱱᱟᱣ ᱞᱮᱱᱟ, ᱵᱤᱞᱰᱤᱝ ᱵᱟᱝ ᱛᱟᱦᱮᱸ ᱞᱮᱱᱟ, ᱨᱮᱞ ᱥᱴᱮᱥᱚᱱ ᱢᱟᱲᱟᱝ ᱵᱮᱱᱟᱣ ᱞᱮᱱᱟ, ᱚᱱᱟ ᱪᱮᱛᱟᱱ ᱨᱮ, ᱢᱟᱱᱮ ᱨᱮᱞ ᱥᱴᱮᱥᱚᱱ ᱵᱮᱱᱟᱣ ᱞᱮᱱᱟ, ᱚᱱᱟ ᱪᱮᱛᱟᱱ ᱨᱮᱦᱚᱸ ᱟᱨᱚ ᱵᱤᱞᱰᱤᱝ ᱠᱚ ᱵᱮᱱᱟᱣ ᱠᱮᱜᱼᱟ᱾ ᱟᱨ ᱱᱚᱣᱟ ᱴᱨᱮᱱ ᱫᱚ ᱮᱠᱪᱩᱭᱮᱞᱤ ᱵᱟᱭ ᱵᱷᱟᱭᱵᱨᱮᱥᱚᱱᱚᱜᱼᱟ ᱠᱚ ᱞᱟᱹᱭᱟ, ᱟᱨ ᱢᱟᱱᱮ ᱥᱟᱣᱩᱱᱰ ᱦᱚᱸ ᱩᱱᱟᱹᱜ ᱵᱟᱭ ᱥᱟᱣᱩᱱᱰᱚᱜᱼᱟ᱾ ᱛᱚ ᱴᱨᱮᱱ ᱨᱮ ᱥᱮᱱ ᱠᱟᱛᱮ ᱱᱟᱜ ᱟᱵᱚ ᱱᱚᱰᱮ ᱪᱮᱫ ᱞᱮᱠᱟ ᱵᱚᱞᱚᱱ ᱠᱟᱱᱟ, ᱚᱰᱚᱠᱚᱜ ᱠᱟᱱᱟ, ᱚᱱᱟ ᱱᱟᱜ ᱵᱚᱱ ᱧᱮᱞᱟ᱾ ᱟᱨ ᱦᱟᱱᱛᱮ ᱵᱩᱨᱩ ᱥᱮᱫ ᱨᱮ ᱚᱰᱚᱠᱚᱜᱼᱟ, ᱛᱚ ᱚᱱᱛᱮ ᱵᱚᱱ ᱥᱮᱱᱚᱜᱼᱟ ᱱᱮᱠᱥᱴ ᱥᱴᱮᱥᱚᱱ ᱫᱷᱟᱹᱵᱤᱡ, ᱫᱟᱬᱟᱱᱟᱵᱚᱱ, ᱟᱨᱦᱚᱸ ᱵᱚᱱ ᱨᱩᱣᱟᱹᱲᱟ ᱱᱚᱣᱟ ᱯᱟᱥᱴᱟ ᱠᱷᱚᱱ ᱦᱟᱱᱟ ᱯᱟᱥᱴᱟ᱾ ᱛᱚ ᱵᱟᱨ ᱯᱮ ᱫᱷᱟᱣ ᱦᱟᱱᱛᱮ ᱱᱟᱛᱮ ᱵᱚᱱ ᱥᱮᱱᱚᱜ ᱦᱤᱡᱩᱜᱼᱟ, ᱪᱮᱫ ᱞᱮᱠᱟ ᱵᱩᱡᱷᱟᱹᱜ ᱠᱟᱱᱟ ᱟᱨ ᱪᱮᱫ ᱞᱮᱠᱟ ᱥᱟᱣᱩᱱᱰᱚᱜ ᱠᱟᱱᱟ ᱥᱮ ᱵᱟᱝᱟ᱾ ᱥᱟᱣᱩᱱᱰᱚᱜ ᱠᱷᱟᱱ ᱱᱚᱣᱟ ᱴᱨᱮᱱ ᱫᱚᱠᱚ ᱞᱟᱹᱭᱟ ᱵᱟᱭ ᱥᱟᱣᱩᱱᱰᱚᱜᱼᱟ, ᱵᱟᱭ ᱵᱷᱟᱭᱵᱨᱮᱥᱚᱱᱚᱜᱼᱟ, ᱪᱮᱫᱟᱜ ᱥᱮ ᱦᱚᱲ ᱪᱮᱛᱟᱱ ᱨᱮᱠᱚ ᱛᱟᱦᱮᱱ ᱠᱟᱱᱟ, ᱵᱟᱠᱷᱟᱱ ᱢᱟ ᱚᱱᱟ ᱠᱚ ᱰᱤᱥᱴᱟᱵᱚᱜᱼᱟ, ᱧᱮᱞ ᱫᱟᱲᱮᱭᱟᱜ ᱠᱟᱱᱟ ᱯᱮ᱾ ᱟᱨ ᱡᱩᱫᱤ ᱟᱨᱟᱣᱩᱱᱰ ᱮᱨᱤᱭᱟᱧ ᱫᱮᱠᱷᱟᱣ ᱟᱯᱮᱭᱟ, ᱧᱮᱞ ᱯᱮ ᱱᱚᱰᱮ ᱛᱤᱱᱟᱹᱜ ᱰᱷᱮᱨ ᱴᱩᱨᱤᱥᱴ ᱠᱚ ᱦᱮᱡ ᱟᱠᱟᱱᱟ ᱫᱟᱬᱟᱱ ᱵᱟᱠᱷᱨᱟ᱾ ᱟᱨ ᱱᱚᱰᱮ ᱡᱚᱛᱚ ᱦᱚᱲ ᱯᱷᱳᱴᱳ ᱠᱚᱠᱚ ᱨᱟᱠᱟᱵᱮᱜᱼᱟ, ᱟᱨ ᱱᱚᱰᱮ ᱠᱤᱪᱷᱩ ᱜᱟᱱ ᱦᱚᱲ ᱫᱚᱠᱟᱱ ᱠᱚᱠᱚ ᱵᱮᱱᱟᱣ ᱟᱠᱟᱫᱼᱟ᱾ ᱟᱨ ᱯᱩᱨᱟᱹ ᱟᱨᱟᱣᱩᱱᱰ ᱨᱮ ᱟᱹᱰᱤ ᱜᱟᱱ ᱴᱩᱨᱤᱥᱴ ᱠᱚ ᱯᱷᱩᱞ ᱟᱠᱟᱱᱟ᱾ ᱴᱨᱮᱱ ᱢᱤᱫᱴᱟᱝ ᱚᱰᱚᱠ ᱠᱟᱛᱮ ᱱᱤᱛᱚᱜ ᱥᱮᱱᱚᱜ ᱠᱟᱱᱟ, ᱧᱮᱞ ᱯᱮ, ᱚᱰᱚᱠ ᱮᱱᱟ, ᱦᱟᱱᱛᱮ ᱥᱮᱱᱚᱜᱼᱟ᱾ ᱱᱤᱛᱚᱝ ᱫᱚ ᱱᱚᱣᱟ ᱵᱤᱞᱰᱤᱝ ᱠᱷᱚᱱ ᱚᱰᱚᱠ ᱮᱱᱟ, ᱦᱟᱱᱮ ᱧᱮᱞ ᱯᱮ, ᱚᱰᱚᱠ ᱠᱟᱛᱮ ᱥᱮᱱᱚᱜ ᱠᱟᱱᱟ᱾ ᱟᱹᱰᱤ ᱱᱟᱯᱟᱭ ᱵᱷᱤᱭᱩ ᱢᱮᱱᱟᱜᱼᱟ᱾ ᱟᱨ ᱱᱚᱰᱮ ᱟᱹᱰᱤ ᱜᱟᱱ ᱦᱚᱲ ᱠᱚ ᱮᱱᱡᱚᱭᱮᱜᱼᱟ, ᱯᱷᱳᱴᱳ ᱥᱩᱴ ᱠᱟᱛᱮ, ᱤᱭᱟᱹ ᱠᱟᱛᱮ᱾ ᱟᱨ ᱱᱚᱰᱮ ᱫᱚ ᱡᱚᱛᱚ ᱚᱞᱢᱳᱥᱴ ᱰᱚᱢᱮᱥᱴᱤᱠ, ᱱᱚᱰᱮ ᱫᱚ ᱚᱞᱢᱳᱥᱴ ᱰᱚᱢᱮᱥᱴᱤᱠ ᱴᱨᱟᱵᱷᱮᱞᱟᱨ ᱴᱩᱨᱤᱥᱴ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱪᱟᱭᱱᱟ ᱵᱷᱤᱛᱨᱤ ᱠᱷᱚᱱ ᱜᱮᱠᱚ ᱦᱮᱡ ᱟᱠᱟᱱᱟ᱾ ᱛᱚ ᱱᱩᱠᱩ ᱫᱚ ᱤᱱᱴᱟᱨᱱᱮᱥᱱᱟᱞ ᱴᱩᱨᱤᱥᱴ ᱨᱮᱭᱟᱜ ᱠᱳᱱᱳ ᱡᱟᱹᱨᱩᱨᱤ ᱵᱟᱝ ᱠᱟᱱᱟ, ᱟᱠᱚᱣᱟᱜ ᱴᱩᱨᱤᱡᱚᱢ ᱥᱮᱠᱴᱚᱨ ᱟᱠᱚ ᱜᱮᱠᱚ ᱯᱨᱚᱢᱳᱥᱚᱱᱮᱜᱼᱟ᱾ ᱧᱮᱞ ᱯᱮ, ᱴᱨᱮᱱ ᱦᱮᱡ ᱮᱱᱟ ᱱᱤᱛᱚᱝ, ᱦᱟᱱᱮ ᱧᱮᱞ ᱯᱮ, ᱴᱨᱮᱱ ᱵᱚᱞᱚᱱᱟ, ᱧᱮᱞ ᱯᱮ ᱱᱤᱛᱚᱝ, ᱦᱟᱱᱮ ᱵᱚᱞᱚᱭᱮᱱᱟ ᱵᱤᱞᱰᱤᱝ ᱨᱮ, ᱦᱟᱱᱮ ᱵᱚᱞᱚᱭᱮᱱᱟ ᱵᱤᱞᱰᱤᱝ ᱨᱮ᱾ ᱮ ᱵᱷᱟᱭ, ᱴᱨᱮᱱ ᱵᱚᱞᱚᱭᱮᱱᱟ ᱯᱩᱨᱟᱹ, ᱧᱮᱞᱮᱜᱼᱟ ᱯᱮ, ᱯᱩᱨᱟᱹ ᱠᱚᱰᱨᱟ ᱵᱷᱤᱭᱩ, ᱯᱩᱨᱟᱹ ᱵᱚᱞᱚ ᱩᱛᱟᱹᱨᱚᱜᱼᱟ ᱴᱨᱮᱱ ᱦᱟᱸᱜ, ᱧᱮᱞ ᱯᱮ, ᱧᱮᱞ ᱯᱮ, ᱧᱮᱞ ᱯᱮ, ᱵᱚᱞᱚᱭᱮᱱᱟ, ᱟᱨᱦᱚᱸ ᱯᱩᱨᱟᱹ ᱵᱷᱤᱛᱨᱤ ᱫᱷᱟᱹᱵᱤᱡ ᱵᱚᱞᱚᱱᱟ, ᱥᱮᱱ ᱮᱱᱟ ᱴᱨᱮᱱ᱾ ᱱᱚᱣᱟ ᱵᱷᱤᱭᱩ ᱧᱮᱞ ᱵᱟᱠᱷᱨᱟ ᱜᱮ ᱱᱚᱰᱮ ᱠᱚ ᱦᱤᱡᱩᱜᱼᱟ᱾ ᱱᱩᱠᱩ ᱵᱟᱠᱷᱨᱟ ᱫᱚ ᱱᱚᱣᱟ ᱦᱚᱸ ᱠᱟᱢᱟᱞ ᱨᱮᱭᱟᱜ ᱡᱤᱱᱤᱥ ᱠᱟᱱᱟ, ᱱᱚᱣᱟ ᱦᱚᱸ ᱟᱹᱰᱤ ᱤᱱᱴᱟᱨᱮᱥᱴᱤᱝ ᱡᱤᱱᱤᱥ ᱠᱟᱱᱟ ᱟᱠᱚ ᱵᱟᱠᱷᱨᱟ ᱫᱚ᱾ ᱛᱚ ᱚᱱᱟ ᱠᱷᱟᱹᱛᱤᱨ ᱱᱚᱰᱮ ᱩᱱᱟᱹᱜ ᱰᱷᱮᱨ ᱴᱩᱨᱤᱥᱴ ᱢᱮᱱᱟᱜ ᱠᱚᱣᱟ ᱱᱚᱣᱟ ᱴᱨᱮᱱ ᱧᱮᱞ ᱵᱟᱠᱷᱨᱟ᱾ ᱛᱚ ᱚᱱᱠᱟ ᱜᱮ ᱱᱚᱰᱮ ᱴᱩᱨᱤᱥᱴ ᱢᱮᱱᱟᱜ ᱠᱚᱣᱟ ᱱᱟᱦᱟᱜ, ᱟᱵᱚ ᱪᱚᱴ ᱛᱮ ᱱᱟᱦᱟᱜ ᱵᱚᱱ ᱥᱮᱱᱚᱜᱼᱟ᱾ ᱱᱚᱰᱮ ᱦᱟᱯᱮ ᱧᱮᱞ ᱞᱟᱹᱜᱤᱫ ᱤᱧ ᱯᱷᱳᱴᱳ ᱵᱟᱠᱷᱨᱟᱧ ᱯᱞᱟᱱ ᱮᱜᱼᱟ ᱱᱟᱦᱟᱜ, ᱯᱷᱳᱴᱳ ᱧᱚᱜᱚᱜ ᱟᱹᱧ᱾ ᱟᱨ ᱟᱹᱰᱤ ᱥᱳᱨ ᱥᱟᱨᱟ ᱦᱤᱡᱩᱜ ᱠᱟᱱᱟ, ᱠᱟᱹᱴᱤᱡ ᱮᱰᱡᱟᱥᱴ ᱧᱚᱜ᱾ ᱫᱮᱠᱷᱟᱣ ᱯᱮ, ᱱᱚᱛᱮ ᱨᱮ ᱧᱮᱞ ᱯᱮ ᱢᱤᱫᱴᱟᱝ ᱜᱟᱰᱟ ᱢᱮᱱᱟᱜᱼᱟ, ᱡᱟᱦᱟᱸ ᱴᱷᱮᱱ ᱫᱚ ᱵᱳᱴ ᱦᱚᱸ ᱥᱮᱱᱚᱜ ᱦᱤᱡᱩᱜ ᱠᱟᱱᱟ᱾ ᱟᱨ ᱱᱚᱛᱮ ᱨᱮ ᱢᱤᱫᱴᱟᱝ ᱧᱮᱞ ᱯᱮ ᱚᱲᱟᱜ ᱢᱮᱱᱟᱜᱼᱟ, ᱟᱹᱰᱤ ᱦᱟᱭᱤᱴ ᱨᱮ ᱴᱟᱣᱟᱨ ᱢᱮᱱᱟᱜᱼᱟ᱾ ᱱᱚᱣᱟ ᱫᱚ ᱥᱤᱴᱤ ᱡᱟᱦᱟᱸ ᱵᱷᱤᱭᱩ ᱦᱚᱸᱯᱮ ᱧᱮᱞ ᱧᱟᱢᱟ ᱱᱚᱛᱮ ᱠᱷᱚᱱ᱾ ᱱᱚᱛᱮ ᱨᱮ ᱧᱮᱞ ᱯᱮ ᱦᱟᱱᱛᱮ ᱴᱨᱮᱱ ᱚᱱᱠᱟᱛᱮ ᱥᱮᱱ ᱠᱟᱛᱮ ᱦᱟᱱᱛᱮ ᱥᱮᱱᱚᱜ ᱠᱟᱱᱟ᱾ ᱛᱚ ᱦᱟᱸᱰᱮ ᱢᱤᱫᱴᱟᱝ ᱵᱨᱤᱡᱽ ᱢᱮᱱᱟᱜᱼᱟ ᱟᱨ ᱟᱹᱰᱤ ᱱᱟᱯᱟᱭ ᱵᱷᱤᱭᱩ ᱱᱚᱛᱮ ᱨᱮᱦᱚᱸ ᱢᱮᱱᱟᱜᱼᱟ, ᱱᱚᱣᱟ ᱦᱚᱸᱯᱮ ᱧᱮᱞ ᱠᱟᱛᱮ ᱯᱮ ᱮᱱᱡᱚᱭ ᱫᱟᱲᱮᱭᱟᱜᱼᱟ᱾ ᱛᱚ ᱪᱚᱨᱚᱠ ᱜᱮᱭᱟ᱾ ᱱᱚᱰᱮ ᱢᱤᱫᱴᱟᱝ ᱯᱷᱳᱴᱳᱜᱨᱟᱯᱷᱟᱨ ᱢᱮᱱᱟᱭᱟ, ᱡᱟᱦᱟᱸᱭ ᱫᱚ ᱠᱩᱞ ᱢᱤᱛᱟᱹᱧ ᱠᱟᱱᱟ ᱯᱷᱨᱤ ᱛᱮ ᱯᱷᱳᱴᱳᱧ ᱠᱞᱤᱠᱟ, ᱵᱟᱴ ᱡᱩᱫᱤ ᱟᱢ ᱯᱷᱳᱴᱳᱢ ᱦᱟᱛᱟᱣᱟ, ᱮᱱᱠᱷᱟᱱ ᱫᱚ ᱟᱢ ᱮᱢ ᱯᱟᱲᱟᱣ ᱟᱢᱟ 20 RMB, ᱡᱟᱦᱟᱸ ᱫᱚ ᱮᱠᱪᱩᱭᱮᱞᱤ 20 ᱭᱩᱣᱟᱱ ᱥᱚᱢᱟᱱ᱾ Hi, how are you? How are you? I am good. ᱠᱩᱲᱤ ᱧᱮᱞᱮ ᱯᱮ, ᱤᱧ ᱴᱷᱮᱱ ᱦᱮᱡ ᱠᱟᱛᱮ ᱨᱚᱯᱚᱲ ᱠᱟᱱᱟ, ᱤᱧ ᱵᱟᱹᱧ ᱨᱚᱯᱚᱲᱟ, ᱨᱚᱯᱚᱲ ᱯᱟᱲᱟᱣᱟᱹᱧ ᱜᱮᱭᱟ᱾ ᱛᱚ ᱱᱚᱰᱮ ᱢᱤᱫᱴᱟᱝ ᱯᱷᱳᱴᱳᱜᱨᱟᱯᱷᱟᱨ 20 RMB ᱢᱟᱱᱮ 240 ᱴᱟᱠᱟ ᱜᱟᱱ ᱦᱩᱭᱩᱜᱼᱟ᱾ ᱛᱚ ᱚᱱᱟᱜᱮ ᱱᱟᱦᱟᱜ, ᱛᱚ 240 ᱴᱟᱠᱟ ᱜᱟᱱ ᱦᱩᱭᱩᱜᱼᱟ᱾ ᱛᱚ ᱯᱷᱳᱴᱳ ᱨᱟᱠᱟᱵᱟᱹᱧ, ᱪᱮᱫᱟᱜ ᱥᱮ ᱪᱟᱭᱱᱟ ᱨᱮ ᱤᱧᱟᱹᱜ ᱵᱮᱥ ᱯᱷᱳᱴᱳ ᱢᱤᱫᱴᱟᱝ ᱦᱚᱸ ᱵᱟᱹᱱᱩᱜ ᱟᱹᱱᱤᱡ᱾ ᱛᱚ ᱧᱮᱞ ᱞᱟᱹᱜᱤᱫ, ᱨᱟᱠᱟᱵ ᱞᱟᱹᱜᱤᱫ᱾ ᱱᱚᱰᱮ ᱢᱮᱥᱤᱱ ᱢᱮᱱᱟᱜᱼᱟ, ᱱᱚᱰᱮ ᱠᱷᱚᱱ ᱴᱤᱠᱤᱴ ᱯᱮ ᱦᱟᱛᱟᱣ ᱫᱟᱲᱮᱭᱟᱜᱼᱟ, ᱱᱚᱝᱠᱟ ᱢᱮᱱᱟᱜᱼᱟ᱾ ᱱᱚᱰᱮᱱ ᱠᱚ ᱦᱚᱲ ᱫᱚ ᱚᱞᱢᱳᱥᱴ ᱱᱚᱣᱟ ᱴᱤᱠᱤᱴ ᱡᱚᱛᱚ ᱦᱚᱲ ᱱᱤᱡᱮ ᱜᱮᱠᱚ ᱠᱟᱹᱢᱤᱭᱟ, ᱱᱚᱰᱮ ᱫᱚ ᱚᱠᱚᱭ ᱦᱚᱸ ᱵᱟᱠᱚ ᱰᱤᱯᱮᱱᱰᱚᱜᱼᱟ ᱡᱟᱦᱟᱸᱭ ᱪᱮᱛᱟᱱ ᱨᱮ᱾ ᱴᱤᱠᱤᱴ ᱦᱟᱛᱟᱣ ᱵᱟᱠᱷᱨᱟ ᱡᱚᱛᱚ ᱵᱟᱠᱷᱨᱟ ᱡᱚᱛᱚ ᱢᱮᱥᱤᱱ ᱠᱚ ᱞᱟᱜᱟᱣ ᱠᱟᱜᱼᱟ᱾ ᱟᱨ ᱱᱚᱛᱮ ᱨᱮᱦᱚᱸ ᱢᱮᱱᱟᱜᱼᱟ ᱠᱤᱪᱷᱩ ᱜᱟᱱ ᱡᱟᱭᱜᱟ, ᱱᱚᱰᱮ ᱠᱷᱚᱱ ᱤᱧ ᱫᱚᱧ ᱦᱟᱛᱟᱣᱟ ᱚᱴᱳᱢᱮᱴᱤᱠ, ᱪᱮᱫᱟᱜ ᱥᱮ ᱱᱚᱰᱮ ᱫᱚ ᱪᱟᱭᱱᱤᱡᱽ ᱛᱮ ᱡᱚᱛᱚ ᱚᱞ ᱚᱰᱚᱠᱚᱜ ᱠᱟᱱᱟ᱾ ᱱᱚᱰᱮ ᱫᱚ ᱪᱟᱭᱱᱤᱡᱽ ᱛᱮ ᱡᱚᱛᱚ ᱚᱞ ᱚᱰᱚᱠᱚᱜ ᱠᱟᱱᱟ, ᱛᱚ ᱚᱱᱟ ᱠᱷᱟᱹᱛᱤᱨ ᱤᱧ ᱫᱚ ᱦᱚᱲ ᱜᱤᱧ ᱢᱮᱛᱟ ᱠᱚᱣᱟ ᱴᱤᱠᱤᱴ ᱟᱹᱧ ᱯᱮ, ᱪᱮᱫᱟᱜ ᱥᱮ ᱤᱧ ᱫᱚ ᱵᱟᱹᱧ ᱫᱟᱲᱮᱭᱟᱜ ᱠᱟᱱᱟ, ᱟᱹᱣᱨᱤᱧ ᱤᱭᱩᱡᱟ ᱯᱨᱚᱯᱟᱨᱞᱤ᱾ ᱦᱮᱸ᱾ ᱴᱤᱠᱤᱴ ᱯᱷᱟᱭᱱᱟᱞᱤᱧ ᱦᱟᱛᱟᱣ ᱟᱠᱟᱫᱼᱟ, 2 RMB, ᱢᱟᱱᱮ 24 ᱴᱟᱠᱟ ᱨᱮᱭᱟᱜ ᱴᱤᱠᱤᱴ ᱠᱟᱱᱟ ᱱᱚᱣᱟ ᱫᱚ᱾ ᱫᱮᱞᱟ ᱵᱚᱱ ᱥᱮᱱ ᱞᱮᱱ ᱜᱮᱵᱚᱱ᱾ ᱱᱚᱣᱟ ᱨᱮᱞᱣᱮ ᱥᱴᱮᱥᱚᱱ ᱴᱷᱮᱱᱤᱧ ᱦᱮᱡ ᱟᱠᱟᱱᱟ, ᱛᱚ ᱧᱮᱞ ᱫᱟᱲᱮᱭᱟᱜ ᱠᱟᱱᱟ ᱯᱮ ᱱᱚᱝᱠᱟ ᱠᱤᱪᱷᱩ ᱢᱮᱱᱟᱜᱼᱟ᱾ ᱛᱚ ᱱᱚᱰᱮ ᱴᱨᱮᱱ ᱞᱟᱭᱤᱱ ᱤᱧ ᱫᱮᱠᱷᱟᱣ ᱟᱯᱮ ᱠᱟᱱᱟ, ᱪᱮᱫ ᱞᱮᱠᱟᱱᱟᱜ ᱴᱨᱮᱱ ᱞᱟᱭᱤᱱ ᱢᱮᱱᱟᱜᱼᱟ᱾ ᱧᱮᱞᱮᱫᱼᱟ ᱯᱮ ᱴᱨᱮᱱ ᱦᱤᱡᱩᱜ ᱠᱟᱱᱟ ᱱᱚᱣᱟ ᱞᱟᱭᱤᱱ ᱛᱮ, ᱪᱮᱫ ᱞᱮᱠᱟ ᱵᱚᱞᱚᱱ ᱠᱟᱱᱟ ᱱᱟᱦᱟᱜ᱾ ᱣᱟᱣ᱾ ᱛᱚ ᱴᱨᱮᱱ ᱛᱤᱧ ᱦᱮᱡ ᱟᱠᱟᱱᱟ, ᱴᱨᱮᱱ ᱵᱷᱤᱛᱨᱤ ᱵᱚᱱ ᱥᱮᱱ ᱞᱮᱱ ᱜᱮ᱾ ᱢᱚᱱᱳ ᱨᱮᱞ ᱨᱮ ᱯᱷᱟᱥᱴ ᱴᱟᱭᱤᱢ ᱤᱧ ᱫᱮᱡᱚᱜ ᱠᱟᱱᱟ, ᱪᱚᱞᱚ ᱵᱚᱱ᱾ ᱛᱚ ᱱᱚᱝᱠᱟ ᱠᱤᱪᱷᱩ ᱴᱨᱮᱱ ᱢᱮᱱᱟᱜᱼᱟ, ᱧᱮᱞ ᱯᱮ ᱱᱚᱰᱮ ᱦᱚᱲ ᱢᱮᱱᱟᱜ ᱠᱚᱣᱟ᱾ ᱛᱚ ᱴᱨᱮᱱ ᱨᱮᱭᱟᱜ ᱯᱩᱨᱟᱹ ᱛᱟᱭᱚᱢ ᱨᱮ ᱢᱤᱱᱟᱹᱧᱟ, ᱡᱚᱠᱷᱚᱱ ᱱᱚᱣᱟ ᱵᱟᱹᱜᱤᱭᱟ ᱱᱟᱦᱟᱜ ᱥᱴᱮᱥᱚᱱ ᱩᱱ ᱡᱚᱠᱷᱚᱱ ᱧᱮᱞᱚᱜ᱾ ᱛᱚ ᱱᱚᱰᱮ ᱥᱴᱮᱥᱚᱱ ᱴᱷᱮᱱᱤᱧ ᱟᱬᱜᱚᱭᱮᱱᱟ, ᱧᱮᱞᱮᱫᱼᱟ ᱯᱮ, ᱟᱨ ᱱᱤᱛᱚᱜ ᱢᱤᱫᱴᱟᱝ ᱴᱤᱠᱤᱴ ᱛᱮᱜᱮ ᱱᱚᱰᱮ ᱠᱷᱚᱱ ᱟᱨᱦᱚᱸ ᱦᱟᱱᱛᱮᱧ ᱨᱩᱣᱟᱹᱲᱟ ᱟᱨ ᱦᱟᱱᱛᱮ ᱠᱷᱚᱱ ᱟᱨᱦᱚᱸ ᱱᱚᱛᱮᱧ ᱦᱤᱡᱩᱜᱼᱟ᱾ ᱛᱚ ᱚᱱᱠᱟ ᱢᱮᱱᱟᱜᱼᱟ ᱱᱟᱦᱟᱜ᱾ ᱛᱚ ᱧᱮᱞ ᱯᱮ, ᱱᱚᱛᱮ ᱨᱮ ᱠᱤᱪᱷᱩ ᱱᱚᱝᱠᱟ ᱥᱤᱴᱤ ᱢᱮᱱᱟᱜᱼᱟ ᱟᱨ ᱱᱚᱰᱮ ᱫᱚ ᱨᱮᱞᱣᱮ ᱥᱴᱮᱥᱚᱱ ᱢᱮᱱᱟᱜᱼᱟ᱾ ᱟᱨ ᱱᱚᱰᱮ ᱠᱷᱚᱱ ᱟᱵᱚ ᱟᱨ ᱫᱩᱥᱨᱟ ᱦᱟᱱᱛᱮ ᱵᱚᱱ ᱨᱩᱣᱟᱹᱲᱟ ᱱᱟᱦᱟᱜ, ᱦᱟᱱᱛᱮ ᱥᱮᱱ ᱠᱟᱛᱮ ᱦᱟᱱᱟ ᱥᱴᱮᱥᱚᱱ ᱠᱷᱚᱱ ᱵᱚᱱ ᱦᱮᱡ ᱮᱱᱟ, ᱟᱯᱮ ᱫᱷᱚᱨᱮᱧ ᱫᱮᱠᱷᱟᱣ ᱟᱯᱮᱭᱟ ᱱᱚᱰᱮ᱾ ᱦᱟᱱᱮ ᱦᱟᱸᱰᱮ, ᱦᱟᱱᱮ ᱴᱨᱮᱱ ᱦᱤᱡᱩᱜ ᱠᱟᱱᱟ ᱦᱟᱱᱛᱮ ᱨᱮ ᱟᱹᱰᱤ ᱥᱟᱺᱜᱤᱧ ᱨᱮ, ᱱᱚᱛᱮ ᱠᱷᱚᱱ ᱧᱮᱞ ᱯᱮ᱾ ᱛᱚ ᱦᱟᱱᱮ ᱦᱟᱸᱰᱮ ᱛᱟᱦᱮᱸ ᱞᱮᱱᱟ ᱵᱚᱱ, ᱱᱚᱰᱮ ᱠᱷᱚᱱ ᱱᱚᱰᱮ ᱵᱚᱱ ᱦᱮᱡ ᱟᱠᱟᱱᱟ ᱟᱨ ᱚᱸᱰᱮ ᱵᱚᱱ ᱥᱮᱱ ᱨᱩᱣᱟᱹᱲᱚᱜᱼᱟ᱾ ᱟᱨ ᱚᱸᱰᱮ ᱠᱷᱚᱱ ᱦᱟᱱᱛᱮ ᱟᱨ ᱠᱟᱹᱴᱤᱡ ᱵᱚᱱ ᱥᱮᱱᱚᱜᱼᱟ ᱟᱨ ᱫᱩᱥᱨᱟ ᱚᱱᱟ ᱚᱸᱰᱮ ᱵᱚᱱ, ᱟᱨ ᱡᱟᱦᱟᱸ ᱥᱴᱮᱥᱚᱱ ᱠᱷᱚᱱ ᱵᱚᱱ ᱫᱮᱡ ᱞᱮᱱᱟ ᱚᱱᱟ ᱯᱟᱨᱚᱢ ᱠᱟᱛᱮ ᱵᱚᱱ ᱥᱮᱱᱚᱜᱼᱟ ᱟᱨ ᱵᱚᱱ ᱨᱩᱣᱟᱹᱲᱟ᱾ ᱛᱟᱨᱯᱚᱨᱮ ᱴᱨᱮᱱ ᱞᱟᱭᱤᱱ ᱠᱞᱤᱭᱟᱨᱞᱤ ᱯᱮ ᱧᱮᱞ ᱫᱟᱲᱮᱭᱟᱜᱼᱟ᱾ ᱱᱚᱣᱟ ᱫᱚ ᱱᱚᱰᱮ ᱫᱚ ᱚᱱᱟ ᱡᱟᱦᱟᱸ ᱱᱚᱣᱟ ᱯᱟᱥᱴᱟ ᱯᱮ ᱧᱮᱞᱮᱜᱼᱟ, ᱱᱚᱰᱮ ᱢᱤᱫᱴᱟᱝ ᱴᱨᱮᱱ ᱮ ᱫᱟᱹᱲᱟ, ᱦᱟᱸᱰᱮ ᱢᱤᱫᱴᱟᱝ ᱴᱨᱮᱱ ᱮ ᱫᱟᱹᱲᱟ, ᱵᱟᱨ ᱯᱟᱥᱴᱟ ᱨᱮ ᱵᱟᱨᱭᱟ ᱴᱨᱮᱱ ᱮ ᱫᱟᱹᱲᱟ᱾ ᱵᱟᱴ ᱱᱚᱰᱮ ᱫᱚ ᱦᱚᱨ ᱞᱮᱠᱟ ᱦᱩᱰᱤᱧ ᱦᱩᱰᱤᱧ ᱠᱚ ᱵᱮᱱᱟᱣ ᱟᱠᱟᱫᱼᱟ, ᱪᱮᱱᱮᱞ ᱞᱮᱠᱟ᱾ ᱪᱮᱱᱮᱞ ᱢᱟ ᱵᱟᱝᱟ, ᱡᱟᱦᱟᱸ ᱯᱟᱹᱴᱨᱤ ᱛᱟᱦᱮᱱᱟ, ᱱᱚᱰᱮ ᱫᱚ ᱯᱟᱹᱴᱨᱤ ᱫᱚ ᱵᱟᱹᱱᱩᱜ ᱟᱹᱱᱤᱡ, ᱱᱚᱰᱮ ᱫᱚ ᱢᱤᱫᱴᱟᱝ ᱥᱤᱢᱮᱱᱴ ᱨᱮᱭᱟᱜ ᱤᱭᱟᱹ ᱛᱮᱜᱮ ᱱᱚᱰᱮ ᱫᱟᱹᱲᱟ ᱦᱚᱨ ᱛᱮ᱾ ᱛᱚ ᱪᱮᱫ ᱠᱚ ᱤᱭᱩᱡᱮᱜᱼᱟ ᱵᱟᱹᱧ ᱵᱟᱲᱟᱭᱟ, ᱵᱟᱴ ᱱᱚᱝᱠᱟ ᱠᱤᱪᱷᱩ ᱢᱮᱱᱟᱜᱼᱟ᱾ ᱟᱨ ᱢᱤᱫᱴᱟᱝ ᱴᱨᱮᱱ ᱛᱤᱧ ᱦᱮᱡ ᱮᱱᱟ, ᱱᱚᱣᱟ ᱛᱟᱭᱚᱢ ᱨᱮ ᱰᱨᱟᱭᱵᱷᱟᱨ ᱢᱮᱱᱟᱭᱟ᱾ ᱛᱚ ᱱᱚᱰᱮ ᱥᱩᱨ ᱨᱮ ᱱᱚᱣᱟ ᱠᱷᱟᱹᱛᱤᱨ ᱤᱧ ᱛᱤᱸᱜᱩ ᱠᱟᱱᱟ, ᱱᱚᱰᱮ ᱵᱟᱦᱨᱮ ᱠᱷᱚᱱ ᱵᱷᱤᱭᱩᱧ ᱫᱮᱠᱷᱟᱣ ᱫᱟᱲᱮᱭᱟᱯᱮ ᱢᱟ᱾ ᱛᱚ ᱚᱱᱟᱜᱮ᱾ ᱟᱨ ᱴᱨᱮᱱ ᱢᱟᱧ ᱫᱮᱠᱷᱟᱣ ᱟᱠᱟᱫ ᱯᱮᱭᱟ, ᱱᱚᱰᱮ ᱠᱷᱚᱱ ᱫᱷᱚᱨᱚ ᱯᱮ ᱧᱮᱞᱟ᱾ ᱟᱣ, ᱜᱩᱲᱫᱟᱹᱣ ᱧᱩᱨᱩᱜ ᱟᱹᱧ ᱯᱟᱞᱮᱱ᱾ ᱱᱚᱰᱮ ᱧᱮᱞ ᱯᱮ, ᱴᱨᱮᱱ ᱪᱟᱹᱞᱩ ᱮᱦᱚᱵ ᱮᱱᱟ᱾ ᱧᱮᱞ ᱯᱮ, ᱵᱤᱞᱰᱤᱝ ᱦᱮᱡ ᱮᱱᱟ, ᱱᱤᱛᱚᱜ ᱵᱤᱞᱰᱤᱝ ᱵᱷᱤᱛᱤᱨ ᱨᱮ ᱴᱨᱮᱱ ᱵᱚᱞᱚᱱ ᱠᱟᱱᱟ᱾ ᱵᱚᱞᱚᱭᱮᱱᱟ, ᱵᱚᱞᱚᱭᱮᱱᱟ, ᱵᱚᱞᱚᱭᱮᱱᱟ᱾ ᱮᱠᱪᱩᱭᱮᱞᱤ ᱢᱤᱫᱴᱟᱝ ᱥᱴᱮᱥᱚᱱ ᱤᱧ ᱥᱮᱱᱚᱜᱼᱟ ᱢᱮᱱᱛᱮ ᱫᱟᱬᱟᱱᱤᱧ ᱵᱷᱟᱹᱵᱤᱭᱮᱫ ᱛᱟᱦᱮᱸᱫ, ᱱᱤᱛᱚᱜ ᱤᱧ ᱩᱭᱦᱟᱹᱨᱮᱫᱼᱟ ᱟᱨᱦᱚᱸ ᱢᱤᱫᱴᱟᱝ ᱢᱟᱲᱟᱝ ᱥᱮᱫ ᱥᱴᱮᱥᱚᱱ ᱤᱧ ᱥᱮᱱᱚᱜᱼᱟ, ᱢᱚᱡᱟ ᱵᱩᱡᱷᱟᱹᱣ ᱤᱧ᱾ ᱟᱨ ᱱᱚᱣᱟ ᱴᱨᱮᱱ ᱫᱚ ᱥᱟᱣᱩᱱᱰ ᱦᱚᱸ ᱵᱟᱭ ᱥᱟᱣᱩᱱᱰᱚᱜ ᱠᱟᱱᱟ᱾ ᱟᱵᱚ ᱡᱟᱦᱟᱸ ᱞᱮᱠᱟ ᱠᱟᱨ ᱵᱟᱝᱟ ᱥᱮ, ᱥᱟᱭᱞᱮᱱᱥ ᱯᱩᱨᱟᱹ ᱚᱱᱠᱟ᱾ ᱧᱮᱞ ᱯᱮ, ᱴᱨᱮᱱ ᱪᱟᱹᱞᱩᱜ ᱠᱟᱱᱟ, ᱱᱤᱛᱚᱜ ᱪᱟᱹᱞᱩᱭᱮᱱᱟ, ᱧᱮᱞ ᱯᱮ, ᱥᱮᱱᱚᱜ ᱠᱟᱱᱟ, ᱵᱟᱴ ᱥᱟᱣᱩᱱᱰ ᱫᱚ ᱵᱟᱹᱱᱩᱜ ᱟᱹᱱᱤᱡ, ᱯᱩᱨᱟᱹ ᱥᱟᱭᱞᱮᱱᱴ ᱜᱮᱭᱟ᱾ ᱛᱟᱨᱯᱚᱨ 下车准备。The next station is 曾家岩. Doors will open on the right. Passengers for line 10. ᱱᱚᱰᱮ ᱫᱚ ᱡᱚᱛᱚ ᱦᱚᱲᱟᱜ ᱠᱟᱹᱢᱤ ᱴᱟᱭᱤᱢᱞᱤ ᱠᱚ ᱠᱚᱨᱟᱣᱟ᱾ ᱡᱟᱦᱟᱸᱭ ᱱᱚᱰᱮ ᱡᱚᱜ ᱥᱟᱯᱷᱟ ᱵᱟᱠᱷᱨᱟ ᱦᱚᱸ ᱢᱮᱱᱟᱜ ᱠᱚᱣᱟ, ᱦᱚᱨ ᱠᱚᱠᱚ ᱥᱟᱯᱷᱟᱭᱟ, ᱩᱱᱠᱩ ᱦᱚᱸ ᱟᱹᱰᱤ ᱴᱟᱭᱤᱢᱞᱤ ᱠᱚ ᱠᱟᱹᱢᱤᱭᱟ᱾ ᱟᱨ ᱡᱚᱛᱚ ᱡᱤᱱᱤᱥ ᱨᱮ ᱟᱹᱰᱤ ᱱᱟᱯᱟᱭ᱾ ᱟᱨ ᱡᱟᱯᱟᱱ ᱤᱧᱟᱹᱜ ᱢᱤᱫᱴᱮᱱ ᱰᱨᱤᱢ ᱠᱟᱱᱴᱨᱤ ᱢᱮᱱᱟᱜᱼᱟ, ᱡᱟᱦᱟᱸ ᱴᱷᱮᱱ ᱦᱚᱲ ᱫᱚ ᱟᱹᱰᱤ ᱴᱟᱭᱤᱢ ᱤᱫᱤ ᱠᱟᱛᱮ ᱟᱹᱰᱤ ᱜᱟᱱ ᱯᱟᱧᱪᱩᱣᱟᱞᱤᱴᱤ ᱢᱮᱱᱟᱜ ᱠᱚᱣᱟ ᱟᱨ ᱴᱟᱭᱤᱢᱞᱤ ᱡᱚᱛᱚ ᱠᱟᱹᱢᱤ ᱠᱚ ᱠᱟᱹᱢᱤᱭᱟ᱾ ᱛᱚ ᱚᱱᱟ ᱡᱤᱱᱤᱥ ᱦᱚᱸ ᱟᱵᱚ ᱵᱚᱱ ᱥᱮᱱ ᱠᱟᱛᱮ ᱡᱟᱯᱟᱱ ᱨᱮ ᱱᱟᱦᱟᱜ ᱵᱚᱱ ᱧᱮᱞᱟ ᱠᱤ ᱡᱟᱯᱟᱱ ᱨᱮᱱ ᱠᱟᱱᱴᱨᱤ ᱩᱱᱟᱹᱜ ᱰᱮᱵᱷᱞᱚᱯ ᱟᱠᱚᱣᱟᱜ ᱢᱟᱱᱮ ᱠᱟᱹᱢᱤ ᱠᱷᱟᱹᱛᱤᱨ, ᱟᱠᱚᱣᱟᱜ ᱴᱟᱭᱢᱤᱝ ᱠᱷᱟᱹᱛᱤᱨ ᱡᱚᱛᱚ ᱠᱤᱪᱷᱩ᱾ ᱟᱵᱚ ᱤᱱᱰᱤᱭᱟ ᱨᱮᱢᱟ ᱢᱤᱥᱢᱮᱱᱮᱡᱽᱢᱮᱱᱴ ᱵᱟᱠᱷᱨᱟ ᱛᱤᱱᱟᱹᱜ ᱫᱷᱟᱣ ᱮᱠᱥᱤᱰᱮᱱᱴ ᱦᱩᱭᱩᱜ ᱠᱟᱱᱟ, ᱢᱤᱥᱢᱮᱱᱮᱡᱽᱢᱮᱱᱴ ᱟᱹᱰᱤ ᱡᱟᱭᱜᱟ ᱨᱮ ᱦᱩᱭᱩᱜᱼᱟ᱾ ᱵᱷᱟᱭ, ᱪᱮᱫ ᱤᱧ ᱞᱟᱹᱭᱟ, ᱪᱷᱟᱲᱚ᱾ ᱛᱚ ᱚᱱᱟ ᱠᱷᱟᱹᱛᱤᱨ ᱤᱧ ᱫᱚ ᱤᱱᱰᱤᱭᱟ ᱫᱚ ᱞᱮᱛᱟᱲ ᱜᱤᱧ ᱠᱨᱤᱴᱤᱥᱟᱭᱤᱡᱽ ᱧᱚᱜ ᱜᱮᱭᱟ ᱠᱤ ᱦᱚᱲ ᱠᱚ ᱥᱩᱫᱷᱨᱟᱹᱜ ᱢᱟ᱾ ᱛᱚ ᱚᱱᱟ ᱠᱟᱛᱷᱟ᱾ ᱮᱠᱪᱩᱭᱮᱞᱤ ᱵᱷᱤᱰᱤᱭᱳ ᱮᱦᱚᱵ ᱨᱮ ᱡᱟᱦᱟᱸ ᱞᱮᱠᱟᱧ ᱞᱟᱹᱭ ᱞᱮᱜᱼᱟ ᱠᱤ ᱡᱟᱦᱟᱸᱭᱟᱜ ᱨᱚᱲ ᱟᱨ ᱡᱟᱦᱟᱸᱭᱟᱜ ᱨᱚᱲ, ᱡᱟᱦᱟᱸ ᱞᱮᱠᱟ ᱛᱮᱜᱮ ᱵᱷᱟᱥᱟ ᱡᱟᱦᱟᱸᱭᱟᱜ ᱢᱟᱦᱟᱱᱟ, ᱩᱱᱤᱭᱟᱜ ᱫᱚ ᱫᱤᱥᱚᱢ ᱦᱚᱸ ᱢᱟᱦᱟᱱᱟ᱾ ᱛᱚ ᱚᱱᱟ ᱨᱮᱭᱟᱜ ᱨᱤᱡᱮᱱ ᱫᱚ ᱱᱚᱣᱟ ᱠᱟᱱᱟ, ᱪᱟᱭᱱᱟ ᱨᱮᱫᱚ ᱠᱷᱟᱹᱞᱤ ᱪᱟᱭᱱᱤᱥ, ᱪᱟᱭᱱᱟ ᱥᱩᱢᱩᱝ ᱫᱚ ᱵᱟᱝᱟ, ᱟᱯᱮ ᱥᱮᱱᱚᱜ ᱯᱮ, ᱤᱭᱩᱠᱨᱮᱱ ᱥᱮᱱᱚᱜ ᱯᱮ, ᱟᱨ ᱵᱷᱮᱜᱟᱨ ᱠᱟᱱᱴᱨᱤ ᱥᱮᱱᱚᱜ ᱯᱮ, ᱚᱸᱰᱮ ᱫᱚ ᱵᱷᱮᱜᱟᱨ ᱤᱝᱞᱤᱥ ᱞᱮᱝᱜᱩᱭᱮᱡᱽ ᱫᱚ ᱵᱟᱠᱚ ᱤᱭᱩᱡᱟ᱾ ᱪᱮᱫᱟᱜ ᱵᱟᱲᱟᱭᱟᱯᱮ? ᱟᱠᱚᱣᱟᱜ ᱟᱯᱞᱤᱠᱮᱥᱚᱱ, ᱟᱠᱚᱣᱟᱜ ᱨᱚᱲ, ᱟᱠᱚᱣᱟᱜ ᱢᱮᱰ ᱤᱱ, ᱡᱚᱛᱚ ᱢᱮᱰ ᱤᱱ ᱪᱟᱭᱱᱟ ᱱᱚᱰᱮ ᱯᱮ ᱧᱮᱞᱟ, ᱢᱮᱰ ᱤᱱ ᱨᱟᱥᱤᱭᱟᱱ, ᱚᱱᱠᱟ ᱠᱚ ᱤᱭᱩᱡᱟ᱾ ᱚᱞᱢᱳᱥᱴ ᱟᱹᱰᱤ ᱠᱚᱢ ᱱᱚᱰᱮ ᱠᱚ ᱤᱭᱩᱡᱟ ᱵᱟᱦᱟᱨ ᱨᱮᱭᱟᱜ ᱡᱤᱱᱤᱥ᱾ ᱚᱱᱟ ᱠᱷᱟᱹᱛᱤᱨ ᱮᱠᱪᱩᱭᱮᱞᱤ ᱟᱠᱚᱣᱟᱜ ᱫᱤᱥᱚᱢ ᱫᱚ ᱰᱮᱵᱷᱞᱚᱯ ᱜᱮᱭᱟ᱾ ᱟᱵᱚ ᱫᱚ ᱪᱮᱫ, ᱟᱵᱚᱣᱟᱜ ᱫᱤᱥᱚᱢ ᱫᱚ ᱟᱵᱚᱣᱟᱜ ᱡᱚᱛᱚ ᱯᱷᱳᱱ ᱨᱮ ᱤᱭᱩᱡᱽ ᱟᱠᱟᱫ ᱟᱯᱞᱤᱠᱮᱥᱚᱱ, ᱚᱞᱢᱳᱥᱴ ᱜᱟᱹᱰᱤ, ᱚᱞᱢᱳᱥᱴ ᱟᱹᱰᱤ ᱜᱟᱱ ᱡᱤᱱᱤᱥ ᱟᱵᱚ ᱫᱚ ᱢᱮᱰ ᱤᱱ ᱵᱟᱦᱟᱨ ᱨᱮᱭᱟᱜ ᱵᱚᱱ ᱤᱭᱩᱡᱽ ᱮᱜᱼᱟ᱾ ᱪᱟᱭᱱᱟ ᱦᱩᱭᱮᱱᱟ, ᱢᱮᱰ ᱤᱱ US ᱦᱩᱭᱮᱱᱟ, ᱡᱚᱛᱚ ᱡᱤᱱᱤᱥ ᱵᱚᱱ ᱤᱭᱩᱡᱽ ᱮᱜᱼᱟ, ᱡᱟᱦᱟᱸ ᱠᱷᱟᱹᱛᱤᱨ ᱫᱚ ᱟᱵᱚ ᱴᱷᱮᱱᱟᱜ ᱯᱩᱭᱥᱟᱹ ᱵᱟᱦᱨᱮ ᱠᱟᱱᱴᱨᱤ ᱛᱮ ᱥᱮᱱᱚᱜ ᱠᱟᱱᱟ᱾ ᱟᱹᱰᱤ ᱜᱟᱱ ᱦᱚᱲᱤᱧ ᱠᱩᱞᱤ ᱠᱚᱣᱟ, ᱫᱷᱚᱨᱚ ᱢᱮᱛᱟ ᱠᱚᱣᱟᱧ, "ᱵᱷᱟᱭ, ᱪᱟᱭᱱᱟ ᱩᱱᱟᱹᱜ ᱰᱮᱵᱷᱞᱚᱯ ᱪᱮᱫᱟᱜ?" ᱢᱮᱱᱟ ᱠᱚ, "ᱩᱱᱠᱩ ᱫᱚ ᱥᱮᱛᱟ ᱡᱤᱞ ᱠᱚ ᱡᱚᱢᱮᱜᱼᱟ, ᱚᱱᱟ ᱠᱷᱟᱹᱛᱤᱨ ᱰᱮᱵᱷᱞᱚᱯ ᱜᱮᱭᱟ᱾" ᱵᱷᱟᱭ, ᱱᱚᱰᱮᱱ ᱠᱚ ᱦᱚᱲ ᱥᱤᱥᱴᱮᱢ ᱱᱚᱰᱮ ᱢᱟᱱᱮ ᱡᱚᱛᱚ ᱟᱠᱚᱣᱟᱜ ᱡᱤᱱᱤᱥ ᱜᱮᱠᱚ ᱤᱭᱩᱡᱟ, ᱟᱠᱚᱣᱟᱜ ᱡᱤᱱᱤᱥ ᱜᱮᱠᱚ ᱪᱟᱥᱟ ᱵᱟᱥ ᱟᱠᱚ, ᱟᱠᱚᱣᱟᱜ ᱠᱟᱱᱴᱨᱤ ᱨᱮᱭᱟᱜ ᱯᱩᱭᱥᱟᱹ ᱟᱠᱚ ᱴᱷᱮᱱ ᱜᱮᱠᱚ ᱫᱚᱦᱚᱭᱟ᱾ ᱤᱱᱰᱤᱭᱟ ᱫᱷᱚᱨᱚ ᱪᱟᱭᱱᱟ ᱢᱟᱞ ᱫᱷᱚᱨᱚ ᱠᱤᱨᱤᱧᱮᱜᱼᱟ 100 ᱴᱟᱠᱟ ᱨᱮᱭᱟᱜ, ᱟᱹᱠᱷᱨᱤᱧᱮᱜᱼᱟᱭ ᱪᱟᱭᱱᱟ ᱴᱷᱮᱱ 20 ᱴᱟᱠᱟ ᱜᱟᱱ ᱨᱮᱭᱟᱜ ᱡᱤᱱᱤᱥ᱾ ᱪᱟᱭᱱᱟ ᱨᱮᱱ ᱦᱚᱲ ᱫᱷᱚᱨᱚ ᱠᱚ ᱤᱱᱠᱟᱢᱮᱜᱼᱟ 5 ᱴᱟᱠᱟ, ᱟᱵᱚ ᱵᱚᱱ ᱤᱱᱠᱟᱢᱮᱜᱼᱟ 2 ᱴᱟᱠᱟ᱾ ᱢᱟᱱᱮ ᱪᱟᱭᱱᱟ ᱠᱷᱚᱱ ᱛᱤᱱᱟᱹᱜ ᱛᱟᱭᱚᱢ ᱨᱮ ᱢᱮᱱᱟᱜ ᱵᱚᱱᱟ᱾ ᱛᱚ ᱟᱹᱰᱤ ᱜᱟᱱ ᱦᱚᱲ ᱠᱚ ᱢᱮᱱᱟ, "ᱵᱷᱟᱹᱭ, ᱟᱢ ᱤᱱᱰᱤᱭᱟᱱ ᱦᱩᱭ ᱠᱟᱛᱮ ᱪᱟᱭᱱᱟ ᱨᱮᱭᱟᱜ ᱠᱟᱛᱷᱟᱢ ᱞᱟᱹᱭᱟ?" ᱵᱷᱟᱹᱭ, ᱚᱱᱟ ᱫᱚ ᱞᱚᱡᱤᱠ ᱠᱟᱛᱷᱟ ᱠᱟᱱᱟ ᱠᱤ ᱟᱠᱚ ᱫᱚ, ᱟᱵᱚ ᱤᱱᱰᱤᱭᱟ ᱨᱮ ᱧᱮᱞ ᱯᱮ, ᱟᱵᱚ ᱫᱚ ᱤᱝᱞᱤᱥ ᱢᱤᱰᱤᱭᱟᱢ ᱨᱮᱵᱚᱱ ᱯᱟᱲᱦᱟᱜᱼᱟ, ᱤᱝᱞᱤᱥ ᱛᱮᱜᱮ ᱵᱚᱱ ᱚᱞᱟ, ᱟᱵᱚᱣᱟᱜ ᱠᱳᱱᱳ ᱞᱮᱝᱜᱩᱭᱮᱡᱽ ᱨᱮᱭᱟᱜ ᱠᱳᱱᱳ ᱥᱴᱨᱚᱝ ᱡᱤᱱᱤᱥ ᱜᱮ ᱵᱟᱹᱱᱩᱜᱼᱟ᱾ ᱱᱚᱰᱮ ᱫᱚ ᱪᱟᱭᱱᱤᱡᱽ ᱛᱮᱜᱮ ᱠᱚ ᱚᱞᱟ, ᱠᱚᱢᱯᱤᱭᱩᱴᱟᱨ ᱨᱮᱦᱚᱸ ᱪᱟᱭᱱᱤᱡᱽ ᱛᱮᱜᱮ ᱠᱚ ᱴᱟᱭᱯᱤᱝᱟ, ᱪᱟᱭᱱᱤᱡᱽ ᱛᱮᱜᱮ ᱡᱚᱛᱚᱣᱟᱜ ᱛᱟᱠᱚ᱾ ᱴᱷᱤᱠᱟᱹᱭᱮᱫᱼᱟ ᱯᱮ ᱛᱚ? ᱛᱚ ᱟᱠᱚᱣᱟᱜ ᱛᱚ ᱵᱟᱦᱨᱮ ᱡᱤᱱᱤᱥ ᱤᱭᱩᱡᱽ ᱨᱮᱭᱟᱜ ᱪᱮᱫ ᱦᱚᱸ ᱵᱟᱹᱱᱩᱜ ᱟᱹᱱᱤᱡ, ᱟᱠᱚ ᱢᱮᱰ ᱤᱱ ᱪᱟᱭᱱᱟ ᱜᱮ ᱡᱚᱛᱚᱣᱟᱜ ᱠᱚ ᱤᱭᱩᱡᱮᱜᱼᱟ᱾ ᱛᱚ ᱚᱱᱟ ᱠᱷᱟᱹᱛᱤᱨ ᱟᱠᱚ ᱴᱷᱮᱱ ᱜᱮ ᱟᱠᱚᱣᱟᱜ ᱯᱩᱭᱥᱟᱹ ᱛᱟᱦᱮᱱ ᱠᱟᱱᱟ ᱟᱨ ᱢᱮᱰ ᱤᱱ ᱪᱟᱭᱱᱟ ᱡᱤᱱᱤᱥ ᱵᱟᱦᱨᱮ ᱠᱟᱱᱴᱨᱤ ᱦᱚᱸᱠᱚ ᱟᱹᱠᱷᱨᱤᱧᱮᱜᱼᱟ᱾ ᱛᱚ ᱚᱱᱟ ᱠᱷᱟᱹᱛᱤᱨ ᱪᱟᱭᱱᱟ ᱠᱟᱱᱴᱨᱤ ᱫᱚ ᱟᱹᱰᱤ ᱰᱮᱵᱷᱞᱚᱯ ᱜᱮᱭᱟ᱾ ᱛᱚ ᱵᱷᱟᱥᱟ ᱟᱹᱰᱤ ᱤᱢᱯᱚᱨᱴᱮᱱᱴᱟ᱾ ᱟᱵᱚ ᱡᱟᱦᱟᱸ ᱱᱤᱛᱚᱝ ᱡᱟᱦᱟᱸ ᱛᱤᱱᱟᱹᱜ ᱜᱮ ᱜᱩᱜᱩᱞ ᱵᱚᱱ ᱤᱭᱩᱡᱮᱜᱼᱟ, ᱯᱷᱳᱱ, ᱜᱩᱜᱩᱞ ᱯᱮ ᱵᱚᱱ ᱤᱭᱩᱡᱮᱜᱼᱟ, ᱭᱟ ᱜᱩᱜᱩᱞ ᱠᱨᱳᱢ ᱵᱚᱱ ᱤᱭᱩᱡᱮᱜᱼᱟ, ᱯᱷᱳᱱ ᱨᱮᱭᱟᱜ ᱟᱹᱰᱤ ᱜᱟᱱ ᱣᱮᱵᱥᱟᱭᱤᱴ ᱵᱚᱱ ᱤᱭᱩᱡᱟ, ᱚᱱᱟ ᱡᱚᱛᱚ US ᱴᱷᱮᱱ ᱥᱮᱱᱚᱜ ᱠᱟᱱᱟ ᱯᱩᱭᱥᱟᱹ, ᱰᱟᱴᱟ ᱦᱚᱸ ᱥᱮᱱᱚᱜ ᱠᱟᱱᱟ, ᱥᱤᱠᱩᱨᱤᱴᱤ ᱦᱚᱸ ᱦᱩᱭᱩᱜᱚᱜ ᱠᱟᱱᱟ᱾ ᱚᱱᱟ ᱥᱟᱶᱛᱮ ᱯᱩᱨᱟᱹ ᱟᱵᱚᱣᱟᱜ ᱢᱮᱰ ᱤᱱ ᱡᱤᱱᱤᱥ ᱪᱮᱫ ᱦᱚᱸ ᱵᱟᱵᱚ ᱤᱭᱩᱡᱮᱜᱼᱟ᱾ ᱚᱱᱮ ᱚᱱᱟ ᱠᱷᱟᱹᱛᱤᱨ ᱮᱠᱪᱩᱭᱮᱞᱤ ᱟᱵᱚ ᱠᱟᱱᱴᱨᱤ ᱠᱟᱹᱢᱤ ᱵᱟᱠᱷᱨᱟ ᱟᱵᱚ ᱤᱱᱰᱤᱭᱟ ᱨᱮ, ᱟᱵᱚ ᱡᱷᱟᱲᱠᱷᱚᱸᱰ ᱨᱮ ᱦᱩᱭᱮᱱᱟ, ᱡᱷᱟᱲᱠᱷᱚᱸᱰ ᱨᱮᱢᱟ ᱦᱟᱞᱟ ᱠᱤᱪᱷᱩ ᱜᱟᱱ ᱯᱷᱮᱠᱴᱨᱤ ᱢᱮᱱᱟᱜ ᱜᱮᱭᱟ, ᱢᱮᱱᱠᱷᱟᱱ ᱧᱮᱞ ᱯᱮ ᱳᱰᱤᱥᱟ ᱨᱮ ᱛᱤᱱᱟᱹᱜ ᱰᱷᱮᱨ ᱯᱷᱮᱠᱴᱨᱤ ᱢᱮᱱᱟᱜᱼᱟ, ᱡᱚᱛᱚ ᱦᱚᱲ ᱵᱟᱦᱨᱮ ᱠᱟᱹᱢᱤ ᱠᱚ ᱥᱮᱱᱚᱜ ᱠᱟᱱᱟ᱾ ᱛᱚ ᱡᱩᱫᱤ ᱱᱤᱡᱮᱨᱟᱜ ᱥᱴᱮᱴ ᱨᱮᱜᱮ ᱩᱱᱟᱹᱝ ᱯᱷᱮᱠᱴᱨᱤ ᱠᱚ ᱛᱟᱦᱮᱱᱟ, ᱱᱤᱡᱮᱨᱟᱜ ᱦᱚᱲ ᱜᱮ ᱚᱸᱰᱮ ᱠᱚ ᱠᱟᱹᱢᱤᱭᱟ, ᱯᱩᱨᱟᱹ ᱤᱱᱰᱤᱭᱟ ᱨᱮᱜᱮ ᱫᱷᱚᱨᱚ ᱟᱹᱰᱤ ᱜᱟᱱ ᱡᱤᱱᱤᱥ ᱥᱮᱠᱴᱚᱨ ᱛᱟᱦᱮᱸ ᱠᱚᱜᱼᱟ, ᱤᱞᱮᱠᱴᱨᱚᱱᱤᱠ ᱢᱟᱨᱠᱮᱴ ᱛᱟᱦᱮᱱᱟ, ᱡᱚᱛᱚ ᱫᱷᱚᱨᱚ ᱥᱴᱨᱚᱝ ᱛᱟᱦᱮᱱᱟ, ᱛᱚ ᱚᱸᱰᱮ ᱜᱮ ᱦᱚᱲ ᱠᱚ ᱠᱟᱹᱢᱤᱭᱟ ᱥᱮ, ᱵᱟᱦᱨᱮ ᱪᱮᱫᱟᱜ ᱠᱚ ᱥᱮᱱᱚᱜᱼᱟ? ᱟᱯᱮ ᱯᱮ ᱵᱟᱰᱟᱭᱟ ᱵᱟᱦᱨᱮ ᱡᱟᱦᱟᱸᱭ ᱯᱟᱲᱦᱟᱜ ᱵᱟᱠᱷᱨᱟ ᱠᱚ ᱦᱤᱡᱩᱜᱼᱟ, ᱡᱟᱦᱟᱸᱭ ᱫᱚ ᱮᱠᱪᱩᱭᱮᱞᱤ ᱪᱟᱭᱱᱟ ᱡᱟᱯᱟᱱ ᱠᱚᱠᱚ ᱯᱟᱲᱦᱟᱜ ᱠᱚ, ᱪᱟᱭᱱᱟ ᱟᱨ ᱤᱭᱟᱹ ᱠᱚ ᱦᱤᱡᱩᱜᱼᱟ, ᱱᱚᱣᱟ ᱪᱟᱭᱱᱟ ᱟᱨ ᱤᱭᱩᱠᱨᱮᱱ ᱟᱨ ᱨᱟᱥᱤᱭᱟ ᱠᱚ, ᱩᱱᱠᱩ ᱫᱚ ᱢᱟᱲᱟᱝ ᱪᱮᱫ ᱠᱚ ᱯᱟᱲᱦᱟᱣ ᱠᱚᱣᱟ ᱵᱟᱲᱟᱭᱟ ᱯᱮ? ᱞᱮᱝᱜᱩᱭᱮᱡᱽ ᱢᱟᱲᱟᱝ ᱪᱮᱫᱚᱜ ᱢᱮ, ᱱᱚᱰᱮᱱᱟᱜ ᱞᱳᱠᱟᱞ ᱞᱮᱝᱜᱩᱭᱮᱡᱽ, ᱛᱟᱨᱯᱚᱨᱮ ᱡᱟᱭᱠᱮ ᱟᱢ ᱱᱚᱰᱮᱢ ᱚᱞ ᱯᱟᱲᱦᱟᱣ ᱫᱟᱲᱮᱭᱟᱜᱼᱟ᱾ ᱢᱟᱱᱮ ᱟᱠᱚ ᱫᱚ ᱤᱝᱞᱤᱥ ᱫᱚ ᱵᱟᱠᱚ ᱪᱮᱫᱚᱜᱼᱟ, ᱤᱝᱞᱤᱥ ᱛᱮᱫᱚ ᱵᱟᱠᱚ ᱯᱟᱲᱦᱟᱣ ᱠᱚᱣᱟ, ᱟᱠᱚᱣᱟᱜ ᱞᱳᱠᱟᱞ ᱞᱮᱝᱜᱩᱭᱮᱡᱽ ᱟᱠᱚᱣᱟᱜ ᱦᱤᱥᱟᱹᱵ ᱛᱮᱯᱮ ᱯᱟᱲᱦᱟᱣᱟ, ᱛᱟᱨᱯᱚᱨᱮ ᱡᱟᱭᱠᱮ ᱵᱟᱦᱨᱮ ᱢᱟᱱᱮ ᱯᱟᱲᱦᱟᱣ ᱫᱟᱲᱮᱭᱟᱜᱼᱟ ᱯᱮ᱾ ᱢᱤᱫ ᱥᱮᱨᱢᱟ ᱫᱚ ᱥᱤᱨᱤᱯ ᱞᱮᱝᱜᱩᱭᱮᱡᱽ ᱨᱮᱭᱟᱜ ᱠᱳᱨᱥ ᱛᱟᱦᱮᱱᱟ, ᱚᱱᱠᱟ ᱢᱮᱱᱟᱜᱼᱟ᱾ ᱛᱚ ᱟᱹᱰᱤᱜᱟᱱ ᱨᱩᱞᱥ ᱱᱤᱭᱚᱢ ᱠᱚ ᱢᱮᱱᱟᱜᱼᱟ, ᱤᱧ ᱞᱟᱹᱭ ᱥᱟᱱᱟᱧ ᱠᱟᱱᱟ, ᱟᱹᱰᱤᱜᱟᱱ ᱠᱟᱛᱷᱟ ᱞᱟᱹᱭ ᱥᱟᱱᱟᱧᱟ, ᱵᱟᱴ ᱪᱮᱫ ᱤᱧ ᱪᱤᱠᱟᱹᱭᱟ ᱵᱷᱟᱹᱭ? ᱟᱹᱰᱤ ᱫᱷᱟᱣ ᱤᱧ ᱴᱨᱟᱭᱟᱹᱧ ᱠᱤ ᱥᱚᱢᱡᱷᱟᱹᱣ ᱵᱟᱠᱷᱨᱟ, ᱟᱵᱚ ᱥᱟᱱᱛᱟᱲ ᱠᱚᱦᱚᱸᱧ ᱥᱚᱢᱡᱷᱟᱹᱣ ᱠᱚᱣᱟ ᱟᱨ ᱟᱵᱚ ᱫᱤᱠᱩ ᱚᱰᱤᱭᱮᱱᱥ ᱦᱚᱸᱧ ᱥᱚᱢᱡᱷᱟᱹᱣ ᱠᱚᱣᱟ ᱠᱤ ᱟᱵᱚ ᱤᱱᱰᱤᱭᱟ ᱨᱮᱭᱟᱜ ᱰᱮᱵᱷᱞᱚᱯᱢᱮᱱᱴ ᱪᱮᱫ ᱞᱮᱠᱟᱨᱮ ᱦᱩᱭᱩᱜᱼᱟ, ᱟᱵᱚᱣᱟᱜ ᱰᱮᱵᱷᱞᱚᱯᱢᱮᱱᱴ ᱪᱮᱫ ᱞᱮᱠᱟᱨᱮ ᱦᱩᱭᱩᱜᱼᱟ, ᱢᱮᱱᱠᱷᱟᱱ ᱵᱟᱹᱧ ᱵᱟᱲᱟᱭᱟ᱾ ᱛᱚ ᱴᱷᱤᱠ ᱜᱮᱭᱟ, ᱟᱵᱚ ᱴᱷᱮᱱ ᱫᱚ ᱟᱵᱚ ᱢᱮᱰ ᱤᱱ ᱦᱟᱺᱰᱤ ᱦᱚᱲ, ᱢᱮᱰ ᱤᱱ ᱥᱟᱱᱛᱟᱲ, ᱢᱮᱰ ᱤᱱ ᱦᱟᱺᱰᱤ, ᱥᱳ ᱵᱤ ᱯᱨᱟᱩᱰ᱾ ᱛᱚ ᱪᱮᱫ ᱤᱧ ᱞᱟᱹᱭᱟ, ᱛᱚ ᱟᱹᱰᱤᱜᱟᱱ ᱡᱤᱱᱤᱥ ᱢᱮᱱᱟᱜᱼᱟ ᱪᱟᱭᱱᱟ ᱨᱮ, ᱡᱤᱱᱤᱥ ᱧᱮᱞ ᱠᱟᱛᱮ ᱪᱮᱫᱚᱜ ᱠᱟᱹᱱᱟᱹᱧ, ᱞᱟᱹᱭ ᱟᱯᱮ ᱠᱟᱹᱱᱟᱹᱧ ᱱᱚᱣᱟ ᱠᱟᱱᱴᱨᱤ ᱪᱮᱫ ᱞᱮᱠᱟ ᱰᱮᱵᱷᱞᱚᱯᱟ᱾ ᱟᱨ ᱱᱚᱰᱮ ᱠᱚ ᱞᱟᱹᱭᱮᱫ ᱛᱟᱦᱮᱱ, ᱵᱷᱟᱭ, ᱰᱨᱟᱭᱵᱷᱤᱝ ᱞᱟᱭᱥᱮᱱᱥ ᱠᱟᱨ ᱫᱷᱚᱨᱚ ᱤᱱᱰᱤᱭᱟ ᱛᱮ ᱦᱤᱡᱩᱜᱼᱟ, ᱯᱩᱨᱟᱹ ᱰᱨᱟᱭᱵᱷᱟᱨ ᱠᱚ ᱤᱭᱟᱹ᱾ ᱵᱩᱡᱷᱟᱹᱣ ᱮᱫᱟᱹᱧ ᱚᱱᱟ ᱠᱟᱛᱷᱟ ᱥᱟᱹᱨᱤ ᱠᱟᱱ ᱜᱮᱭᱟ, ᱢᱮᱱᱠᱷᱟᱱ ᱵᱷᱮᱜᱟᱨ ᱥᱮᱠᱴᱚᱨ ᱦᱚᱸ ᱢᱮᱱᱟᱜᱼᱟ, ᱵᱷᱮᱜᱟᱨ ᱥᱮᱠᱴᱚᱨ ᱨᱮᱦᱚᱸ ᱦᱚᱲ ᱠᱚ ᱠᱟᱹᱢᱤᱭᱟ᱾ ᱥᱟᱨᱟᱫᱤᱱ ᱠᱤ ᱠᱷᱟᱹᱞᱤ ᱦᱚᱲ ᱛᱤ ᱛᱮᱜᱮ ᱠᱚ ᱪᱟᱥᱟ, ᱠᱩᱰᱤ ᱛᱮᱜᱮ ᱠᱚ ᱪᱟᱥᱟ? ᱚᱱᱠᱟ ᱢᱟ ᱵᱟᱝ ᱠᱟᱱᱟ ᱥᱮ, ᱚᱱᱠᱟ ᱡᱟᱹᱨᱩᱨᱤ ᱵᱟᱝ ᱠᱟᱱᱟ᱾ ᱟᱨ ᱱᱚᱰᱮᱱ ᱠᱚ ᱦᱚᱲ ᱫᱚ ᱪᱮᱫ ᱚᱠᱚᱭ ᱠᱚ ᱥᱮᱱᱚᱜ ᱠᱟᱱᱟ? ᱰᱨᱟᱭᱵᱷᱤᱝ ᱞᱟᱭᱥᱮᱱᱥ ᱠᱟᱨ ᱚᱰᱚᱠ ᱮᱱᱟ ᱫᱚ, ᱚᱱᱠᱟ ᱫᱚ ᱵᱟᱝ ᱠᱟᱱᱟ᱾ ᱡᱚᱛᱚ ᱦᱚᱲ ᱤᱱᱠᱚᱢᱮᱫ ᱜᱮᱭᱟ ᱠᱚ ᱱᱚᱰᱮ ᱦᱚᱸ ᱵᱷᱮᱜᱟᱨ ᱵᱷᱮᱜᱟᱨ ᱥᱮᱠᱴᱚᱨ ᱨᱮ, ᱛᱚ ᱚᱱᱠᱟ ᱢᱮᱱᱟᱜᱼᱟ᱾ ᱮᱠᱪᱩᱭᱮᱞᱤ ᱱᱚᱰᱮ ᱢᱤᱫᱴᱟᱝ ᱨᱤᱞ ᱤᱧ ᱵᱮᱱᱟᱣᱟ, ᱛᱟᱨᱯᱚᱨᱮ ᱱᱟᱦᱟᱜ ᱤᱧ ᱨᱩᱣᱟᱹᱲᱟ᱾ ᱛᱚ ᱤᱧ ᱪᱮᱫ ᱨᱤᱡᱮᱱ ᱠᱟᱱᱟ ᱠᱤ ᱪᱟᱭᱱᱟᱧ ᱦᱮᱡ ᱮᱱᱟ, ᱩᱱᱟᱹᱜ ᱰᱷᱮᱨ ᱫᱤᱥᱚᱢᱤᱧ ᱫᱟᱬᱟᱱ ᱠᱟᱱᱟ, ᱟᱯᱮ ᱪᱮᱫ ᱯᱮ ᱩᱭᱦᱟᱹᱨᱮᱜᱼᱟ? ᱪᱮᱫ ᱨᱤᱡᱮᱱ? ᱯᱩᱭᱥᱟᱹ ᱠᱟᱢᱟᱣ ᱵᱟᱠᱷᱨᱟ ᱭᱟ ᱪᱮᱫ ᱵᱟᱠᱷᱨᱟ? ᱫᱷᱚᱨᱚ ᱯᱩᱭᱥᱟᱹ ᱠᱟᱢᱟᱣ ᱠᱤᱭᱟᱹᱧ ᱦᱩᱱᱟᱹᱝ, ᱤᱧ ᱫᱚ ᱦᱤᱱᱫᱤ ᱪᱮᱱᱮᱞ ᱤᱧ ᱠᱷᱩᱞᱟᱹᱣ ᱠᱮᱭᱟ, ᱟᱨ ᱦᱟᱞᱟᱸᱠᱤ ᱤᱧ ᱩᱲᱤᱭᱟ ᱪᱮᱱᱮᱞ ᱤᱧ ᱠᱷᱩᱞᱟᱹᱣ ᱟᱠᱟᱫᱼᱟ, ᱩᱲᱤᱭᱟ ᱪᱮᱱᱮᱞ ᱠᱷᱚᱱ ᱦᱚᱸ ᱟᱥᱟ ᱠᱷᱟᱥᱟ ᱜᱮ ᱯᱩᱭᱥᱟᱹ ᱦᱤᱡᱩᱜ ᱠᱟᱱᱟ, ᱪᱮᱫᱟᱜ ᱥᱮ ᱥᱟᱱᱛᱟᱲ ᱥᱩᱢᱩᱝ ᱛᱮ ᱤᱧ ᱤᱱᱟᱹᱜ ᱠᱮᱯᱟᱵᱤᱞᱤᱴᱤ ᱴᱨᱟᱵᱷᱮᱞ ᱜᱮ ᱵᱟᱹᱧ ᱫᱟᱲᱮᱭᱟᱜ ᱠᱟᱱ ᱛᱟᱦᱮᱸᱫ, ᱩᱫᱷᱟᱹᱨ ᱟᱹᱰᱤ ᱜᱟᱱ ᱦᱩᱭ ᱞᱮᱱᱟ ᱛᱤᱧ᱾ ᱚᱱᱟ ᱥᱟᱶᱛᱮ ᱥᱟᱱᱛᱟᱲ ᱪᱮᱱᱮᱞ ᱦᱚᱸ ᱠᱚᱱᱴᱤᱱᱤᱭᱩᱧ ᱪᱟᱹᱞᱩ ᱟᱠᱟᱫ ᱜᱮᱭᱟ, ᱟᱨ ᱡᱚᱛᱚ ᱠᱷᱚᱱ ᱢᱟᱲᱟᱝ ᱢᱟ ᱥᱟᱱᱛᱟᱲ ᱨᱮᱜᱮᱧ ᱪᱟᱹᱞᱩ ᱞᱮᱜᱼᱟ᱾ ᱟᱨ ᱤᱧ ᱫᱚ ᱤᱧᱟᱹᱜ ᱨᱚᱲ ᱛᱤᱥ ᱦᱚᱸ ᱵᱟᱹᱧ ᱦᱤᱲᱤᱧᱟ ᱠᱤ ᱤᱧᱟᱹᱜ ᱠᱟᱞᱪᱟᱨ ᱟᱨ ᱚᱱᱟ ᱥᱟᱶᱛᱮ ᱤᱱᱰᱤᱭᱟ ᱨᱮᱭᱟᱜ ᱠᱟᱞᱪᱟᱨ᱾ ᱛᱚ ᱪᱮᱫ ᱨᱤᱡᱮᱱ ᱟᱯᱮ ᱵᱷᱟᱹᱵᱤᱭᱟ ᱵᱟᱲᱟᱭᱟ ᱯᱮ? ᱛᱮᱦᱮᱧ ᱫᱷᱟᱹᱵᱤᱡ ᱯᱩᱭᱥᱟᱹ ᱠᱟᱛᱷᱟ ᱠᱚ ᱞᱟᱹᱭᱟ, ᱤᱧ ᱛᱮᱦᱮᱧ ᱫᱷᱟᱹᱵᱤᱡ ᱥᱯᱚᱱᱥᱚᱨᱥᱤᱯ ᱵᱟᱹᱧ ᱠᱚᱨᱟᱣ ᱟᱠᱟᱫᱼᱟ᱾ ᱟᱹᱰᱤ ᱜᱟᱱ ᱡᱤᱱᱤᱥ ᱨᱮ ᱤᱧ ᱞᱮᱛᱟᱲ ᱜᱮ ᱟᱯᱮ ᱥᱩᱢᱡᱷᱟᱹᱣ ᱵᱟᱠᱷᱨᱟᱧ ᱴᱨᱟᱭᱟ ᱠᱤ ᱪᱮᱫ ᱞᱮᱠᱟ ᱟᱵᱚᱣᱟᱜ ᱫᱤᱥᱚᱢ ᱱᱩᱱᱟᱹᱜ ᱵᱚᱱ ᱞᱟᱦᱟᱭᱟ᱾ ᱧᱮᱞ ᱯᱮᱥᱮ, ᱛᱤᱥ ᱱᱚᱝᱠᱟᱱᱟᱜ ᱵᱷᱤᱭᱩ ᱟᱵᱚ ᱵᱚᱱ ᱧᱮᱞᱟ, ᱢᱟ ᱴᱷᱤᱠᱟᱹᱭ ᱯᱮ᱾ ᱢᱤᱫᱴᱟᱝ ᱢᱩᱢᱵᱟᱭ ᱥᱤᱴᱤ ᱢᱮᱱᱟᱜᱼᱟ, ᱡᱟᱦᱟᱸ ᱫᱚ ᱱᱤᱱᱟᱹᱜ ᱜᱟᱱ ᱱᱤᱠᱟᱹᱱ ᱧᱮᱞᱚᱜᱼᱟ, ᱢᱮᱱᱠᱷᱟᱱ ᱚᱱᱟ ᱪᱷᱟᱹᱲᱤ ᱠᱟᱛᱮ ᱚᱠᱟ ᱠᱟᱱᱴᱨᱤ ᱦᱚᱸ ᱴᱮᱠᱱᱳᱞᱚᱡᱤ, ᱚᱠᱟ ᱥᱴᱮᱴ ᱦᱚᱸ ᱴᱮᱠᱱᱳᱞᱚᱡᱤ ᱢᱟᱢᱞᱟ ᱨᱮ, ᱡᱚᱵ ᱢᱟᱢᱞᱟ ᱨᱮ, ᱮᱡᱩᱠᱮᱥᱚᱱ ᱢᱟᱢᱞᱟ ᱨᱮ, ᱧᱮᱞ ᱯᱮ, ᱱᱚᱰᱮ ᱧᱮᱞ ᱯᱮ ᱪᱮᱫ ᱞᱮᱠᱟ ᱴᱨᱮᱱ ᱥᱮᱱᱚᱜ ᱠᱟᱱᱟ, ᱛᱤᱱᱟᱹᱜ ᱱᱟᱯᱟᱭ ᱡᱟᱭᱜᱟ ᱠᱟᱱᱟ᱾ ᱛᱚ ᱱᱩᱠᱩ ᱫᱚ ᱪᱮᱫ, ᱱᱩᱠᱩ ᱛᱤᱱᱟᱹᱜ ᱢᱮᱦᱱᱚᱛ ᱠᱟᱛᱮ ᱟᱠᱚᱣᱟᱜ ᱤᱭᱟᱹ ᱠᱚ ᱠᱚᱨᱟᱣᱮᱫᱼᱟ, ᱧᱮᱞ ᱯᱮ, ᱦᱮᱸ᱾ ᱟᱵᱚ ᱫᱚ ᱛᱤᱥ ᱵᱚᱱ ᱩᱱᱟᱹᱜ ᱵᱚᱱ ᱰᱮᱵᱷᱞᱚᱯᱚᱜᱼᱟ, ᱢᱟᱥᱮ ᱴᱷᱤᱠᱟᱹᱭ ᱯᱮ᱾ ᱛᱚ ᱤᱧ ᱫᱚ ᱚᱱᱮ ᱚᱱᱟ ᱠᱚ ᱠᱟᱛᱷᱟᱧ ᱩᱭᱦᱟᱹᱨ ᱞᱮᱠᱷᱟᱱ ᱠᱟᱹᱴᱤᱡ ᱤᱧ ᱨᱟᱹᱜᱤ ᱧᱚᱜᱚᱜ ᱟᱹᱧ, ᱟᱹᱲᱤᱥ ᱧᱚᱜᱚᱜ ᱟᱹᱧ, ᱡᱮ ᱟᱵᱚ ᱥᱟᱱᱛᱟᱲ ᱦᱚᱲ ᱛᱤᱱᱟᱹᱜ ᱛᱟᱭᱚᱢ ᱨᱮ ᱢᱮᱱᱟᱜ ᱵᱚᱱᱟ᱾ ᱱᱤᱛᱚᱝ ᱢᱤᱫ ᱦᱚᱲᱮ CM ᱮᱱᱟ, ᱢᱤᱫ ᱦᱚᱲᱮ ᱯᱨᱮᱥᱤᱰᱮᱱᱴ ᱮᱱᱟ, ᱛᱚ ᱟᱵᱚ ᱯᱨᱟᱣᱩᱰ ᱵᱚᱱ ᱯᱷᱤᱞ ᱮᱜᱼᱟ᱾ ᱵᱟᱴ ᱱᱚᱰᱮ ᱫᱚ ᱡᱚᱛᱚ ᱦᱚᱲᱟᱜ ᱵᱷᱮᱜᱟᱨ ᱵᱷᱮᱜᱟᱨ ᱵᱷᱟᱭ, ᱧᱮᱞ ᱯᱮ ᱛᱤᱱᱟᱹᱜ ᱤᱭᱟᱹ ᱢᱮᱱᱟᱜᱼᱟ᱾ ᱛᱚ ᱟᱵᱚ ᱢᱤᱫ ᱦᱚᱲ CM ᱮ ᱵᱮᱱᱟᱣ ᱮᱱᱟ, ᱟᱹᱰᱤ ᱢᱟᱨᱟᱝ ᱠᱟᱛᱷᱟ ᱠᱟᱱᱟ, ᱢᱮᱱᱠᱷᱟᱱ ᱟᱵᱚ ᱱᱚᱨᱢᱟᱞ ᱦᱚᱲᱟᱜ ᱫᱚ ᱪᱮᱫ ᱪᱤᱠᱟᱹᱜᱼᱟ? ᱡᱟᱦᱟᱸᱭ ᱦᱚᱲ ᱱᱚᱨᱢᱟᱞ ᱢᱮᱱᱟᱜ ᱵᱚᱱᱟ, ᱡᱚᱛᱚ ᱦᱚᱲ ᱢᱟ CM ᱵᱟᱵᱚ ᱵᱮᱱᱟᱣ ᱫᱟᱲᱮᱭᱟᱜᱼᱟ, ᱵᱟᱴ ᱱᱤᱡᱮ ᱱᱤᱡᱮ ᱪᱮᱥᱴᱟᱭᱟᱵᱚᱱ, ᱡᱟᱦᱟᱸ ᱴᱷᱮᱱ ᱜᱮᱵᱚᱱ ᱡᱚᱵᱟ, ᱡᱟᱦᱟᱸ ᱴᱷᱮᱱ ᱵᱚᱱ ᱠᱟᱹᱢᱤᱭᱟ, ᱵᱤᱡᱽᱱᱮᱥ ᱟᱵᱚᱱ᱾ ᱵᱤᱡᱽᱱᱮᱥ ᱥᱮᱠᱴᱚᱨ ᱨᱮ ᱚᱠᱚᱭ ᱦᱚᱸ ᱵᱟᱹᱱᱩᱜ ᱠᱚᱣᱟ ᱟᱵᱚ ᱥᱟᱱᱛᱟᱲ ᱠᱷᱚᱱ ᱟᱹᱰᱤ ᱠᱚᱢ ᱢᱮᱱᱟᱜ ᱠᱚᱣᱟ᱾ ᱟᱹᱰᱤ ᱜᱟᱱ ᱦᱚᱲ ᱢᱮᱱᱟᱜ ᱠᱚᱣᱟ, ᱡᱚᱵ ᱮᱫᱟ ᱠᱚ ᱟᱹᱰᱤ ᱢᱟᱨᱟᱝ ᱢᱟᱨᱟᱝ ᱯᱚᱡᱤᱥᱚᱱ ᱨᱮ, ᱢᱮᱱᱠᱷᱟᱱ ᱟᱹᱰᱤ ᱠᱚᱢ ᱱᱤᱛᱚᱝ ᱦᱚᱸ ᱟᱹᱛᱩ ᱫᱤᱥᱚᱢ ᱨᱮ, ᱢᱟᱱᱮ ᱫᱤᱠᱩ ᱥᱟᱞᱟᱜ ᱠᱚᱢᱯᱤᱴ ᱜᱮ ᱵᱟᱯᱮ ᱫᱟᱲᱮᱭᱟᱜᱼᱟ᱾ ᱟᱨ ᱪᱟᱭᱱᱟ ᱢᱟ ᱪᱷᱟᱲᱚ, ᱟᱵᱚ ᱚᱸᱰᱮᱱᱟᱜ ᱥᱴᱮᱴ ᱞᱮᱵᱮᱞ ᱨᱮ ᱠᱚᱢᱯᱤᱴᱤᱥᱚᱱ ᱨᱮ ᱵᱟᱵᱚ ᱫᱟᱲᱮᱭᱟᱜᱼᱟ, ᱪᱟᱭᱱᱟ ᱢᱟ ᱪᱷᱟᱲᱚ᱾ ᱛᱚ ᱟᱹᱰᱤ ᱜᱟᱱ ᱦᱚᱲ ᱱᱤᱛᱚᱝ ᱥᱟᱱᱛᱟᱲ ᱴᱨᱟᱭᱵᱟᱞ ᱦᱚᱲ ᱠᱚ ᱤᱭᱩᱡᱽ ᱮᱫ ᱠᱚᱣᱟ ᱱᱤᱡᱮᱨ ᱯᱷᱟᱭᱫᱟ ᱵᱟᱠᱷᱨᱟ᱾ ᱱᱚᱣᱟ ᱠᱚ ᱡᱤᱱᱤᱥ ᱠᱟᱹᱴᱤᱡ ᱧᱮᱞ ᱠᱟᱛᱮ ᱛᱟᱦᱮᱱ ᱯᱮ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱯᱮ ᱵᱷᱤᱰᱤᱭᱳ ᱨᱮ ᱪᱮᱫ ᱞᱮᱠᱟ ᱵᱩᱡᱷᱟᱹᱣ ᱠᱮᱫᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾